ᱵᱟᱨᱭᱟ ᱯᱟᱛᱲᱟ ᱵᱮᱱᱟᱣ ᱠᱟᱹᱧ, ᱱᱤᱛᱚᱜ ᱱᱚᱣᱟ ᱨᱮ ᱯᱤᱴᱷᱟᱹ ᱵᱮᱱᱟᱣ ᱞᱟᱹᱜᱤᱫ᱾ ᱯᱤᱴᱷᱟᱹ ᱪᱮᱠᱟ ᱦᱩᱭᱩᱜᱼᱟ ᱱᱟ, ᱚᱱᱟ ᱜᱮ ᱢᱮᱱ ᱵᱮᱯᱟᱨ᱾ ᱯᱟᱛᱲᱟ ᱛᱮ ᱪᱮᱫ ᱪᱟᱞᱟᱜ ᱠᱟᱱᱟ, ᱱᱚᱣᱟ ᱢᱟ ᱥᱮᱭ ᱞᱚᱜ ᱠᱟᱱᱟ᱾ ᱪᱚᱞᱚ ᱵᱮᱱᱟᱣ ᱞᱮᱜᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱡᱷᱚᱛᱚ ᱪᱮᱫ ᱨᱚᱠᱚᱢ ᱢᱮᱱᱟᱜ ᱯᱮᱭᱟ? ᱟᱹᱞᱤᱧ ᱫᱚ ᱟᱹᱰᱤ ᱵᱮᱥ ᱨᱮᱜᱮ ᱢᱮᱱᱟᱜ ᱞᱤᱧᱟ᱾ ᱟᱨ ᱥᱟᱱᱟᱢ ᱠᱚᱜᱮ ᱥᱟᱹᱜᱩᱱ ᱥᱟᱠᱨᱟᱛ᱾ ᱛᱮᱦᱮᱧ ᱫᱚ ᱥᱟᱠᱨᱟᱛ ᱢᱟᱱᱟᱣᱮᱫ ᱟᱹᱞᱤᱧ ᱱᱚᱰᱮ᱾ ᱟᱨ ᱯᱨᱚᱛᱛᱮᱠ ᱵᱟᱨ ᱜᱮ ᱧᱮᱞ ᱟᱠᱟᱫ ᱯᱮ, ᱟᱹᱛᱩ ᱨᱮᱜᱮ ᱢᱟᱱᱟᱣ ᱜᱮᱭᱟᱞᱤᱧ, ᱢᱮᱱᱠᱷᱟᱱ ᱱᱤᱭᱟᱹ ᱵᱟᱨ ᱫᱚ ᱵᱤᱴᱤ ᱦᱩᱰᱤᱧ ᱜᱮᱭᱟ, ᱚᱱᱟ ᱠᱷᱟᱹᱛᱤᱨ ᱛᱮ ᱟᱹᱛᱩ ᱥᱮᱱ ᱫᱚ ᱵᱟᱹᱞᱤᱧ ᱥᱮᱱ ᱟᱠᱟᱱᱟᱞᱤᱧ᱾ ᱟᱨ ᱥᱳᱱᱟ ᱦᱚᱸ ᱪᱷᱩᱴᱤ ᱫᱚ ᱵᱟᱭ ᱧᱟᱢ ᱟᱠᱟᱫ᱾ ᱟᱨ ᱵᱟᱵᱟ ᱛᱟᱠᱚ ᱫᱚ, ᱫᱟᱫᱟ ᱛᱟᱠᱚ ᱫᱚ ᱡᱷᱚᱛᱚ ᱦᱚᱲ ᱜᱮ ᱥᱮᱱ ᱟᱠᱟᱱᱟ ᱠᱚ᱾ ᱩᱱᱠᱩ ᱞᱟᱹᱭ ᱦᱚᱸ ᱞᱟᱹᱭ ᱞᱮᱭᱟ ᱠᱚ ᱡᱮ ᱥᱚᱢᱚᱭ ᱧᱟᱢ ᱞᱮᱠᱷᱟᱱ ᱦᱤᱡᱩᱜ ᱵᱤᱱ, ᱢᱮᱱᱠᱷᱟᱱ ᱮᱠ ᱛᱚ ᱵᱤᱴᱤ ᱦᱩᱰᱤᱧ ᱜᱮᱭᱟᱭ ᱟᱨ ᱟᱹᱛᱩ ᱥᱮᱱ ᱫᱚᱢᱮ ᱨᱮᱭᱟᱲ, ᱫᱚᱢᱮ ᱨᱮᱭᱟᱲ ᱢᱟᱱᱮ ᱫᱚᱢᱮ ᱨᱮᱭᱟᱲ᱾ ᱛᱚ ᱱᱚᱰᱮᱱᱟᱜ ᱣᱮᱫᱟᱨ, ᱦᱟᱸᱰᱮᱱᱟᱜ ᱣᱮᱫᱟᱨ, ᱠᱟᱹᱴᱤᱡ ᱣᱮᱫᱟᱨ ᱨᱮᱱᱟᱜ ᱯᱷᱟᱨᱟᱠ ᱦᱮᱡ ᱞᱮᱠᱷᱟᱱ ᱡᱩᱫᱤ ᱴᱷᱟᱱᱰᱟ ᱠᱚ ᱞᱟᱜᱟᱜᱼᱟ, ᱛᱚ ᱟᱹᱰᱤ ᱜᱟᱱ ᱠᱤᱪᱷᱩ ᱵᱷᱟᱹᱵᱤ ᱵᱟᱲᱟ ᱠᱟᱛᱮ, ᱡᱮᱦᱮᱛᱩ ᱮᱠᱫᱚᱢ ᱵᱟᱞᱮ ᱜᱮᱭᱟᱭ, ᱛᱚ ᱚᱱᱟ ᱠᱷᱟᱹᱛᱤᱨ ᱛᱮ ᱨᱤᱠᱥ ᱵᱟᱹᱞᱤᱧ ᱦᱟᱛᱟᱣ ᱠᱟᱜᱼᱟ ᱞᱤᱧ᱾ ᱟᱵᱟᱨ ᱢᱟ ᱠᱟᱞᱚᱢ ᱥᱮᱨᱢᱟ ᱛᱮᱢᱟ ᱪᱟᱞᱟᱜ ᱜᱮ ᱦᱩᱭᱩᱜᱼᱟ᱾ ᱟᱨ ᱠᱟᱹᱴᱤᱡ ᱥᱮᱬᱟ ᱞᱮᱠᱷᱟᱱ ᱢᱟ ᱟᱹᱛᱩ ᱨᱮᱜᱮ ᱢᱟᱱᱟᱭᱟᱞᱮ ᱱᱟᱦᱟᱜ, ᱟᱹᱛᱩ ᱪᱷᱟᱲᱟ ᱟᱨ ᱚᱠᱟᱨᱮ ᱪᱟᱞᱟᱜ ᱟᱞᱮ? ᱵᱟᱝᱠᱷᱟᱱ ᱥᱟᱠᱨᱟᱛ ᱨᱮ ᱟᱹᱛᱩ ᱨᱮ ᱡᱟᱣᱨᱟ ᱠᱟᱛᱮ ᱜᱮ ᱡᱷᱚᱛᱚ ᱦᱚᱲ ᱢᱮᱥᱟ ᱠᱟᱛᱮ ᱥᱟᱠᱨᱟᱛ ᱢᱟᱱᱟᱣ ᱞᱮᱠᱷᱟᱱ ᱜᱮ ᱟᱹᱰᱤ ᱱᱟᱯᱟᱭ ᱵᱩᱡᱷᱟᱹᱜ ᱜᱮᱭᱟ᱾ ᱢᱮᱱᱠᱷᱟᱱ ᱴᱷᱤᱠ ᱜᱮᱭᱟ, ᱱᱤᱭᱟᱹ ᱵᱟᱨ ᱪᱟᱹᱞᱩᱜᱼᱟ ᱱᱟᱦᱟᱜ, ᱱᱮᱠᱥᱴ ᱴᱟᱭᱤᱢ ᱪᱟᱞᱟᱜ ᱟᱹᱞᱤᱧ ᱱᱟᱦᱟᱜ᱾ ᱟᱨ ᱥᱳᱱᱟ ᱫᱚ ᱥᱮᱛᱟᱜ ᱵᱮᱲᱟ ᱜᱮ ᱠᱟᱹᱢᱤ ᱪᱟᱞᱟᱣ ᱟᱠᱟᱱᱟᱭ ᱡᱚᱢ ᱵᱟᱲᱟ ᱠᱟᱛᱮ, ᱟᱨ ᱤᱧ ᱫᱚ ᱩᱢ ᱯᱷᱟᱨᱪᱟ ᱠᱟᱛᱮ ᱱᱚᱣᱟ ᱟᱯᱮ ᱥᱟᱞᱟᱜ ᱨᱚᱯᱚᱲ ᱠᱟᱹᱱᱟᱹᱧ᱾ ᱟᱨ ᱵᱤᱴᱤ ᱫᱚ ᱡᱟᱹᱯᱤᱫ ᱟᱠᱟᱫ ᱜᱮᱭᱟᱭ ᱱᱟᱦᱟᱜ᱾ ᱟᱨ ᱦᱳᱭ, ᱛᱮᱦᱮᱧ ᱫᱚ ᱯᱤᱴᱷᱟᱹ ᱠᱚ ᱞᱮᱴᱚ ᱠᱚ ᱵᱮᱱᱟᱣ ᱨᱮᱱᱟᱜ ᱯᱞᱮᱱ ᱢᱮᱱᱟᱜᱼᱟ᱾ ᱥᱳᱱᱟ ᱡᱷᱚᱛᱚ ᱠᱤᱨᱤᱧ ᱠᱟᱛᱮ ᱪᱟᱞᱟᱣ ᱟᱠᱟᱱᱟᱭ᱾ ᱟᱨ ᱱᱤᱛᱚᱜ ᱜᱮ ᱤᱧ ᱯᱤᱴᱷᱟᱹ ᱠᱚ ᱞᱮᱴᱚ ᱠᱚ ᱵᱮᱱᱟᱣᱤᱧ ᱱᱟᱦᱟᱜ, ᱚᱱᱟ ᱠᱚ ᱥᱮᱭᱟᱨ ᱯᱮᱭᱟᱹᱧ ᱱᱟᱦᱟᱜ᱾ ᱚᱱᱟ ᱞᱟᱦᱟᱨᱮ ᱡᱷᱚᱛᱚ ᱦᱚᱲ ᱠᱚᱜᱮ ᱥᱟᱹᱜᱩᱱ ᱥᱟᱠᱨᱟᱛ᱾ ᱟᱨ ᱪᱮᱫ ᱨᱚᱠᱚᱢ ᱢᱟᱱᱟᱣᱮᱫ ᱟᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱟᱹᱞᱤᱧᱟᱜ ᱢᱟ ᱱᱤᱭᱟᱹ ᱵᱟᱨ ᱱᱚᱝᱠᱟ ᱞᱟᱹᱭ ᱠᱮᱫ ᱯᱮ᱾ ᱛᱚ ᱪᱚᱞᱚ, ᱪᱮᱫ ᱪᱮᱫ ᱯᱤᱴᱷᱟᱹ ᱵᱮᱱᱟᱣᱤᱧ, ᱪᱮᱫ ᱪᱮᱫ ᱪᱤᱠᱟᱹᱧ ᱫᱮᱠᱷᱟᱭ ᱯᱮᱭᱟᱹᱧ ᱱᱟᱦᱟᱜ᱾ ᱛᱚ ᱱᱤᱛᱚᱜ ᱠᱷᱚᱱ ᱯᱩᱨᱟᱹ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱥᱳᱱᱟ ᱦᱮᱡ ᱞᱮᱠᱷᱟᱱ ᱢᱟ ᱧᱮᱞ ᱫᱟᱲᱮᱭᱟᱜ ᱯᱮ ᱱᱟᱦᱟᱜ᱾ ᱛᱚ ᱪᱚᱞᱚ, ᱡᱟᱹᱥᱛᱤ ᱵᱟᱝ ᱵᱤᱞᱚᱢᱟᱹᱧ, ᱠᱟᱨᱚᱱ ᱵᱤᱴᱤ ᱡᱟᱹᱯᱤᱫ ᱟᱠᱟᱭ, ᱛᱤᱨᱮᱪᱚ ᱵᱮᱨᱮᱫᱚᱜᱼᱟᱭ ᱱᱟᱦᱟᱜ᱾ ᱛᱚ ᱚᱱᱟ ᱵᱷᱤᱛᱨᱤ ᱜᱮ ᱯᱷᱟᱴᱟᱯᱷᱟᱴ ᱠᱚ ᱤᱥᱤᱱ ᱞᱮᱜᱤᱧ, ᱵᱟᱝᱠᱷᱟᱱ ᱤᱥᱤᱱ ᱜᱮ ᱵᱟᱭ ᱤᱥᱤᱱ ᱦᱚᱪᱚᱧᱟ᱾ ᱛᱚ ᱪᱚᱞᱚ, ᱫᱮᱠᱷᱟᱭ ᱯᱮᱭᱟᱹᱧ᱾ ᱯᱮᱸᱭᱟᱡᱽ ᱠᱚ ᱜᱮᱫ ᱠᱟᱛᱮ ᱫᱚᱦᱚ ᱠᱟᱜ ᱟᱹᱧ, ᱴᱟᱢᱟᱴᱳᱨ ᱠᱚ ᱜᱮᱫ ᱠᱟᱛᱮ ᱫᱚᱦᱚ ᱠᱟᱜ ᱟᱹᱧ, ᱟᱨ ᱢᱚᱥᱞᱟ ᱦᱚᱸ ᱯᱤᱥᱟᱭ ᱠᱟᱛᱮ ᱫᱚᱦᱚ ᱠᱟᱜ ᱟᱹᱧ᱾ ᱟᱨ ᱱᱚᱰᱮ ᱡᱮ ᱡᱤᱞ ᱧᱮᱞ ᱫᱟᱲᱮᱭᱟᱜ ᱠᱟᱱᱟ ᱯᱮ ᱵᱟᱹᱴᱤ ᱨᱮ, ᱱᱚᱣᱟ ᱛᱮᱫᱚ ᱯᱤᱴᱷᱟᱹ ᱵᱮᱱᱟᱣ ᱟᱹᱧ᱾ ᱟᱨ ᱱᱚᱣᱟ ᱥᱟᱭᱤᱰ ᱨᱮ ᱡᱮ ᱫᱚᱦᱚ ᱠᱟᱜ ᱟᱹᱧ, ᱱᱚᱣᱟᱴᱟᱜ ᱫᱚ ᱞᱮᱴᱚ ᱵᱮᱱᱟᱣ ᱟᱹᱧ᱾ ᱮᱠᱪᱩᱭᱮᱞᱤ ᱱᱚᱣᱟ ᱵᱷᱤᱛᱨᱤ ᱨᱮ ᱠᱟᱹᱴᱤᱡ ᱦᱟᱰᱰᱤ ᱯᱷᱟᱰᱰᱤ ᱠᱚ ᱢᱮᱱᱟᱜᱼᱟ, ᱥᱟᱶᱛᱮ ᱱᱚᱣᱟ ᱠᱚ ᱠᱚᱨᱰᱚ ᱠᱚ, ᱛᱟᱨᱯᱚᱨ ᱤᱱ ᱵᱚᱲᱚ ᱠᱚ ᱡᱷᱚᱛᱚ ᱢᱮᱥᱟ ᱢᱮᱥᱤ ᱱᱚᱰᱮ ᱢᱮᱱᱟᱜᱼᱟ᱾ ᱟᱨ ᱱᱚᱰᱮ ᱫᱚ ᱠᱷᱟᱹᱞᱤ ᱮᱠᱷᱮᱱ ᱡᱤᱞ ᱜᱮ ᱢᱮᱱᱟᱜᱼᱟ᱾ ᱪᱚᱞᱚ ᱯᱷᱟᱴᱟᱯᱷᱟᱴ ᱵᱮᱱᱟᱣ ᱞᱟᱹᱜᱤᱫ᱾ ᱢᱟᱱᱮ ᱠᱚᱲᱦᱟ ᱠᱚ ᱵᱟᱹᱭᱥᱟᱹᱣ ᱦᱩᱭ ᱠᱟᱹᱧ, ᱱᱚᱜᱼᱚᱭ ᱱᱟᱣᱟ ᱠᱚᱲᱦᱟ ᱨᱮ ᱵᱮᱱᱟᱣ ᱟᱹᱧ, ᱚᱠᱟ ᱡᱮ ᱫᱮᱠᱷᱟ ᱞᱮᱫ ᱯᱮᱭᱟᱹᱧ ᱟᱜᱟᱨᱳ ᱵᱨᱟᱱᱰ ᱨᱮᱱᱟᱜ᱾ ᱛᱚ ᱟᱹᱰᱤ ᱢᱚᱥᱛ ᱵᱩᱡᱷᱟᱹᱜ ᱜᱮᱭᱟ ᱱᱚᱣᱟ ᱨᱮ ᱪᱚᱸᱫᱟ ᱢᱟ᱾ ᱛᱚ ᱛᱮᱦᱮᱧ ᱥᱟᱠᱨᱟᱛ ᱞᱮᱠᱟ ᱫᱤᱱ ᱨᱮ ᱯᱩᱨᱟᱹ ᱱᱟᱣᱟ ᱠᱚᱲᱦᱟ ᱨᱮ ᱩᱰᱩᱠ ᱟᱹᱧ᱾ ᱟᱨ ᱟᱯᱮ ᱢᱟ ᱵᱟᱰᱟᱭ ᱜᱮᱭᱟ ᱯᱮ ᱞᱮᱴᱚ ᱠᱚ ᱟᱨ ᱡᱤᱞ ᱯᱤᱴᱷᱟᱹ ᱠᱚ ᱪᱮᱠᱟ ᱵᱮᱱᱟᱣ ᱜᱮᱭᱟ ᱠᱚ, ᱚᱱᱟ ᱪᱮᱫ ᱥᱮᱭᱟᱨ ᱯᱮᱭᱟᱹᱧ᱾ ᱟᱨ ᱮᱠᱪᱩᱭᱮᱞᱤ ᱥᱳᱱᱟ ᱡᱩᱫᱤ ᱛᱟᱦᱮᱸ ᱠᱚᱜᱼᱟ, ᱯᱩᱨᱟᱹ ᱯᱨᱚᱥᱮᱥ ᱛᱮ ᱥᱮᱭᱟᱨ ᱠᱮ ᱯᱮᱭᱟᱹᱧ ᱦᱩᱱᱟᱹᱝ, ᱢᱮᱱᱠᱷᱟᱱ ᱥᱳᱱᱟ ᱢᱟ ᱵᱟᱹᱱᱩᱭᱟ, ᱛᱚ ᱮᱠᱞᱟ ᱛᱮ ᱵᱟᱝ ᱦᱮᱱᱰᱮᱞ ᱫᱟᱲᱮᱭᱟᱹᱧ ᱩᱱᱟᱹᱜ ᱠᱤᱪᱷᱩ᱾ ᱛᱚ ᱠᱟᱹᱴᱤᱡ ᱠᱟᱹᱴᱤᱡ ᱥᱮᱭᱟᱨ ᱮᱫ ᱯᱮᱭᱟᱹᱧ ᱱᱟᱦᱟᱜ᱾ ᱟᱨ ᱥᱩᱠᱨᱤ ᱡᱤᱞ ᱛᱮ ᱯᱤᱴᱷᱟᱹ ᱦᱩᱭ ᱞᱮᱠᱷᱟᱱ ᱟᱨᱚ ᱵᱮᱥ ᱦᱩᱭ ᱠᱚᱜᱼᱟ, ᱢᱮᱱᱠᱷᱟᱱ ᱠᱟᱹᱴᱤᱡ ᱥᱟᱰᱮᱱ ᱜᱮ ᱯᱞᱟᱱ ᱦᱩᱭᱱᱟ ᱛᱚ, ᱥᱩᱠᱨᱤ ᱡᱤᱞ ᱱᱤᱛᱚᱜ ᱦᱩᱴ ᱴᱟᱠᱟ ᱠᱚᱨᱮ ᱧᱟᱢ ᱟᱹᱞᱤᱧ ᱱᱟᱦᱟᱜ, ᱛᱚ ᱛᱮᱦᱮᱧ ᱟᱨ ᱛᱮᱦᱮᱧ ᱜᱮ ᱯᱞᱟᱱ ᱟᱠᱟᱱᱟ ᱥᱮᱛᱟᱜ ᱨᱮ᱾ ᱛᱚ ᱚᱱᱟ ᱠᱷᱟᱹᱛᱤᱨ ᱛᱮ ᱥᱤᱢ ᱡᱤᱞ ᱛᱮᱜᱮ ᱪᱟᱹᱞᱩᱭᱮᱫᱼᱟ ᱞᱤᱧ ᱱᱟᱦᱟᱜ᱾ ᱟᱵᱟᱨ ᱥᱩᱠᱨᱤ ᱡᱤᱞ ᱛᱮ ᱦᱩᱭ ᱞᱮᱠᱷᱟᱱ ᱱᱟ ᱫᱮᱠᱷᱟᱣ ᱯᱮ ᱱᱟᱦᱟᱜ, ᱟᱵᱟᱨ ᱡᱟᱦᱟᱸ ᱛᱤᱥ ᱡᱩᱫᱤ ᱥᱩᱠᱨᱤ ᱡᱤᱞ ᱛᱮ ᱯᱤᱴᱷᱟᱹ ᱵᱮᱱᱟᱜ ᱤᱧ᱾ ᱛᱚ ᱪᱚᱞᱚ, ᱡᱟᱹᱥᱛᱤ ᱵᱟᱝ ᱨᱚᱯᱚᱲ ᱠᱟᱛᱮ, ᱡᱟᱹᱥᱛᱤ ᱵᱟᱝ ᱵᱤᱞᱚᱢ ᱠᱟᱛᱮ ᱮᱛᱚᱦᱚᱵ ᱯᱷᱨᱟᱭ᱾ ᱛᱚ ᱱᱚᱜᱼᱚᱭ ᱱᱤᱛᱚᱜ ᱯᱮᱸᱭᱟᱡᱽ ᱵᱷᱟᱡᱟᱭᱮᱫ ᱤᱧ, ᱟᱨ ᱢᱚᱥᱞᱟ ᱢᱚᱥᱞᱟ ᱨᱮᱰᱤ ᱠᱟᱛᱮ ᱜᱮ ᱢᱮᱱᱟᱜᱼᱟ ᱱᱟᱦᱟᱜ᱾ ᱮᱠᱪᱩᱭᱮᱞᱤ ᱤᱧ ᱵᱷᱟᱹᱵᱤ ᱤᱧ ᱞᱮᱴᱚ ᱨᱮᱱᱟᱜ ᱢᱚᱥᱞᱟ ᱟᱨ ᱱᱚᱣᱟ ᱡᱮ ᱯᱤᱴᱷᱟᱹ ᱨᱮᱱᱟᱜ ᱢᱚᱥᱞᱟᱴᱟ ᱢᱤᱫ ᱡᱮᱠᱷᱟ ᱨᱮᱜᱮ ᱠᱚᱥᱟᱭᱤᱧ, ᱛᱟᱨᱯᱚᱨ ᱵᱟᱨᱭᱟ ᱨᱮ ᱟᱞᱜᱟ ᱟᱞᱜᱟᱭᱤᱧ, ᱵᱟᱝᱠᱷᱟᱱ ᱱᱚᱣᱟ ᱨᱮ ᱢᱤᱫ ᱡᱟᱭᱜᱟ ᱪᱚᱸᱫᱟᱭᱤᱧ, ᱦᱟᱱᱟ ᱨᱮ ᱢᱤᱫ ᱡᱟᱭᱜᱟ ᱪᱚᱸᱫᱟᱭᱤᱧ, ᱴᱟᱭᱤᱢ ᱦᱚᱸ ᱡᱟᱹᱥᱛᱤ ᱞᱟᱜᱟᱜᱼᱟ᱾ ᱟᱨ ᱱᱤᱛᱚᱜ ᱤᱧ ᱴᱷᱮᱱ ᱚᱠᱛᱚ ᱡᱟᱹᱥᱛᱤ ᱵᱟᱹᱱᱩᱜᱼᱟ, ᱛᱚ ᱚᱱᱟ ᱠᱷᱟᱹᱛᱤᱨ ᱛᱮ ᱢᱤᱫ ᱡᱮᱠᱷᱟ ᱨᱮᱜᱮ ᱢᱚᱥᱞᱟᱴᱟ ᱠᱚᱥᱟ ᱠᱟᱛᱮ ᱟᱫᱚ ᱵᱟᱨᱭᱟ ᱠᱚᱲᱟ ᱨᱮ ᱦᱟᱹᱴᱤᱧᱟᱹᱧ᱾ ᱱᱚᱣᱟ ᱥᱟᱭᱤᱰ ᱨᱮ ᱠᱚᱲᱟ ᱫᱚᱦᱚ ᱠᱟᱹᱧ, ᱱᱚᱣᱟ ᱥᱟᱭᱤᱰ ᱨᱮ ᱦᱟᱹᱴᱤᱧ ᱜᱚᱫᱟᱹᱧ ᱦᱟᱸᱜ ᱞᱮᱴᱚ ᱞᱟᱹᱜᱤᱫ, ᱟᱨ ᱱᱚᱰᱮ ᱫᱚ ᱯᱤᱴᱷᱟᱹ ᱞᱟᱹᱜᱤᱫ ᱡᱟᱦᱟᱱᱟᱜ ᱢᱤᱫᱴᱟᱝ ᱠᱚᱲᱟᱭᱤᱧ ᱦᱟᱸᱜ᱾ ᱛᱚ ᱦᱳᱭ, ᱟᱨ ᱵᱤᱴᱤ ᱢᱟ ᱱᱤᱛᱚᱜ ᱡᱟᱹᱯᱤᱫ ᱟᱠᱟᱫ ᱜᱮᱭᱟᱭ, ᱵᱤᱴᱤ ᱵᱮᱨᱮᱫ ᱞᱮᱠᱷᱟᱱ ᱫᱮᱠᱷᱟ ᱯᱮᱭᱟᱹᱧ ᱦᱟᱸᱜ᱾ ᱵᱤᱴᱤ ᱟᱹᱰᱤ ᱵᱮᱥ ᱵᱤᱴᱤ ᱠᱟᱱ ᱛᱤᱧ, ᱟᱭᱱᱚᱢ ᱵᱤᱴᱤ ᱟᱹᱰᱤ ᱵᱮᱥ ᱜᱮᱭᱟ, ᱥᱟᱱᱛᱚ ᱜᱮᱭᱟᱭ, ᱚᱱᱟ ᱠᱷᱟᱹᱛᱤᱨ ᱛᱮ ᱤᱧ ᱠᱚᱨᱟᱣ ᱫᱟᱲᱮᱭᱟᱜ ᱠᱟᱹᱱᱟᱹᱧ, ᱵᱟᱝᱠᱷᱟᱱ ᱡᱩᱫᱤ ᱨᱟᱜ ᱠᱮᱭᱟᱭ ᱦᱩᱱᱟᱹᱝ ᱠᱚᱨᱟᱣ ᱦᱚᱸ ᱵᱟᱝ ᱠᱚᱨᱟᱣ ᱫᱟᱲᱮ ᱠᱤᱧ᱾ ᱛᱚ ᱪᱚᱞᱚ, ᱚᱱᱟ ᱯᱮᱸᱭᱟᱡᱽ ᱠᱚᱫᱚ ᱯᱷᱨᱟᱭ ᱤᱧ, ᱟᱯᱮ ᱢᱟ ᱵᱟᱲᱟᱭ ᱜᱮᱭᱟ ᱯᱮ ᱪᱮᱠᱟ, ᱞᱟᱹᱭ ᱟᱯᱮ ᱤᱧ ᱦᱟᱸᱜ᱾ ᱟᱨ ᱡᱷᱚᱛᱚ ᱦᱚᱲᱟᱜ ᱯᱨᱚᱥᱮᱥ ᱫᱚ ᱟᱞᱜᱟ ᱛᱟᱦᱮᱱ ᱜᱮᱭᱟ᱾ ᱟᱹᱰᱤ ᱜᱟᱱ ᱦᱚᱲ ᱧᱮᱞ ᱟᱠᱟᱫᱟᱹᱧ ᱡᱮ ᱱᱚᱣᱟ ᱥᱤᱢ ᱡᱤᱞ ᱯᱤᱴᱷᱟᱹ ᱫᱚ ᱢᱟᱱᱮ ᱵᱮᱨᱮᱞ ᱛᱮ ᱠᱚᱨᱟᱭ ᱜᱮᱭᱟ ᱠᱚ, ᱥᱩᱠᱨᱤ ᱡᱤᱞ ᱫᱚ ᱵᱟᱝ ᱞᱟᱹᱭ ᱫᱟᱲᱮᱭᱟᱜ ᱠᱟᱹᱱᱟᱹᱧ, ᱢᱮᱱᱠᱷᱟᱱ ᱱᱚᱣᱟ ᱥᱤᱢ ᱡᱤᱞ ᱯᱤᱴᱷᱟᱹ ᱫᱚ ᱵᱮᱨᱮᱞ ᱛᱮ ᱠᱚᱨᱟᱭ ᱜᱮᱭᱟ ᱠᱚ, ᱢᱮᱱᱠᱷᱟᱱ ᱤᱧ ᱫᱚ ᱯᱩᱨᱟᱹ ᱩᱛᱩ ᱠᱚ ᱵᱮᱱᱟᱣ ᱠᱟᱛᱮ ᱛᱟᱨᱯᱚᱨᱮ ᱜᱮ ᱯᱤᱴᱷᱟᱹ ᱵᱮᱱᱟᱣ ᱜᱤᱭᱟᱹᱧ᱾ ᱥᱚᱛᱛᱚ ᱠᱟᱛᱷᱟ ᱞᱟᱹᱭ ᱟᱯᱮ, ᱤᱧ ᱫᱚ ᱢᱟ ᱴᱷᱮᱱ ᱧᱮᱞ ᱟᱠᱟᱫᱟᱹᱧ ᱟᱨ ᱱᱚᱰᱮ ᱦᱚᱸ ᱦᱮᱡ ᱠᱟᱛᱮ ᱟᱭᱳ ᱛᱟᱠᱚᱣᱟᱜ ᱧᱮᱞ ᱟᱠᱟᱫᱟᱹᱧ, ᱠᱤᱱᱛᱩ ᱤᱧ ᱛᱤᱥ ᱦᱚᱸ ᱚᱱᱠᱟ ᱵᱟᱝ ᱵᱮᱱᱟᱣ ᱟᱠᱟᱫᱟᱹᱧ᱾ ᱛᱚ ᱯᱷᱟᱨᱥᱴ ᱴᱟᱭᱤᱢ ᱜᱮ ᱵᱮᱱᱟᱣ ᱤᱧ ᱦᱚᱸ, ᱫᱮᱠᱷᱤ ᱪᱮᱠᱟ ᱦᱩᱭᱩᱜ ᱠᱟᱱᱟ᱾ ᱟᱥᱟᱧ ᱵᱮᱥ ᱜᱮ ᱦᱩᱭᱩᱜᱼᱟ ᱱᱟ, ᱛᱚ ᱫᱮᱠᱷᱟ ᱡᱟᱠ ᱪᱮᱠᱟ ᱦᱩᱭᱩᱜ ᱠᱟᱱᱟ᱾ ᱢᱚᱥᱞᱟ ᱠᱚᱥᱟ ᱠᱟᱛᱮ ᱤᱥᱤᱱ ᱦᱩᱭ ᱠᱮᱜ ᱤᱧ, ᱧᱮᱞ ᱫᱟᱲᱮᱭᱟᱜ ᱠᱟᱱᱟ ᱯᱮ, ᱟᱨ ᱱᱚᱰᱮ ᱵᱮᱱᱟᱣᱮᱫ ᱛᱟᱦᱮᱱᱤᱧ, ᱱᱚᱰᱮ ᱠᱷᱚᱱ ᱟᱵᱟᱨ ᱱᱚᱰᱮ ᱩᱪᱟᱹᱲ ᱠᱮᱜ ᱤᱧ᱾ ᱛᱚ ᱱᱚᱣᱟ ᱨᱮ ᱵᱮᱱᱟᱣᱤᱧ ᱞᱮᱴᱚ ᱟᱨ ᱱᱚᱣᱟ ᱨᱮ ᱵᱮᱱᱟᱣᱤᱧ ᱯᱤᱴᱷᱟᱹ ᱨᱮᱱᱟᱜ ᱡᱤᱞ᱾ ᱛᱚ ᱢᱤᱫ ᱥᱟᱶ ᱛᱮᱜᱮ ᱤᱧᱟᱹᱜ ᱵᱟᱨᱭᱟ ᱠᱟᱹᱢᱤ ᱦᱩᱭᱮᱱ ᱛᱤᱧᱟ᱾ ᱟᱨ ᱞᱮᱴᱚ ᱨᱮᱫᱚ ᱡᱟᱹᱥᱛᱤ ᱢᱚᱥᱞᱟ ᱮᱢ ᱞᱮᱠᱷᱟᱱ ᱫᱚ ᱟᱵᱟᱨ ᱵᱮᱥ ᱵᱟᱝ ᱵᱩᱡᱷᱟᱹᱜ ᱜᱮᱭᱟ, ᱚᱱᱟ ᱠᱷᱟᱹᱛᱤᱨ ᱛᱮ ᱠᱚᱢ ᱢᱚᱥᱞᱟ ᱛᱮᱜᱮ ᱵᱮᱱᱟᱜ ᱤᱧ ᱞᱮᱴᱚ ᱫᱚ᱾ ᱟᱨ ᱱᱚᱣᱟ ᱫᱚ ᱪᱟᱞᱟᱜᱼᱟ ᱱᱟᱦᱟᱜ ᱱᱚᱣᱟ ᱯᱤᱴᱷᱟᱹ ᱞᱟᱹᱜᱤᱫ᱾ ᱱᱚᱣᱟ ᱫᱚ ᱠᱷᱟᱹᱞᱤ ᱮᱠᱮᱱ ᱡᱤᱞ ᱜᱮ ᱢᱮᱱᱟᱜᱼᱟ, ᱟᱨ ᱡᱤᱞ ᱠᱷᱚᱱᱟᱜ ᱡᱟᱦᱟᱸ ᱦᱟᱰᱰᱤ ᱠᱚ ᱩᱰᱩᱠ ᱞᱮᱱᱟ, ᱚᱱᱟ ᱡᱷᱚᱛᱚ ᱱᱚᱣᱟ ᱞᱮᱴᱚ ᱨᱮ ᱢᱮᱥᱟ ᱟᱠᱟᱱᱟ᱾ ᱛᱚ ᱱᱤᱛᱚᱜ ᱰᱷᱟᱠᱟ ᱠᱟᱛᱮ ᱤᱥᱤᱱ ᱞᱟᱹᱜᱤᱫ᱾ ᱟᱨ ᱥᱳᱱᱟ ᱦᱤᱡᱩᱜ ᱠᱟᱱᱟᱭ, ᱯᱷᱳᱱ ᱞᱮᱜᱼᱟᱭ, ᱛᱚ ᱥᱳᱱᱟ ᱦᱮᱡ ᱞᱮᱠᱷᱟᱱ ᱠᱟᱹᱴᱤᱡ ᱠᱟᱹᱴᱤᱡ ᱫᱮᱠᱷᱟ ᱯᱮ ᱤᱧ ᱦᱟᱸᱜ ᱯᱨᱚᱥᱮᱥ ᱴᱟ᱾ ᱤᱧ ᱮᱠᱞᱟ ᱛᱮᱜᱮ ᱢᱟ ᱵᱟᱝ ᱩᱫᱩᱜ ᱫᱟᱲᱮᱭᱟᱜ ᱠᱟᱹᱱᱟᱹᱧ, ᱛᱚ ᱥᱳᱱᱟ ᱛᱟᱦᱮᱸ ᱞᱮᱠᱷᱟᱱ ᱟᱨᱚ ᱵᱮᱥ ᱛᱮ ᱦᱩᱭᱩᱜᱼᱟ ᱦᱟᱸᱜ᱾ ᱛᱚ ᱱᱚᱜᱼᱚᱭ ᱛᱤᱱᱟᱹᱜ ᱪᱚᱨᱚᱠ ᱧᱮᱞᱚᱜ ᱠᱟᱱᱟ, ᱟᱨ ᱮᱛᱚ ᱪᱚᱨᱚᱠ ᱥᱢᱮᱞ ᱦᱤᱡᱩᱜ ᱠᱟᱱᱟ, ᱪᱮᱫ ᱞᱟᱹᱭᱟ ᱯᱮ᱾ ᱯᱨᱚᱛᱷᱚᱢ ᱫᱚ ᱵᱷᱟᱹᱵᱤ ᱞᱮᱭᱟᱹᱧ ᱡᱮ ᱱᱤᱭᱟᱹ ᱵᱟᱨ ᱥᱟᱠᱨᱟᱛ ᱫᱚ ᱠᱟᱹᱴᱤᱡ ᱪᱩᱞᱩᱝ ᱫᱷᱤᱢᱤ ᱫᱷᱤᱢᱤ ᱪᱟᱹᱞᱩᱜᱼᱟ, ᱦᱩᱴ ᱜᱮ ᱩᱭᱦᱟᱹᱨ ᱠᱮᱫᱟᱹᱧ, ᱵᱚᱸᱜᱟ ᱵᱩᱨᱩ ᱢᱟ ᱚᱲᱟᱜ ᱨᱮ ᱦᱩᱭᱩᱜ ᱠᱟᱱᱟ, ᱢᱮᱱᱠᱷᱟᱱ ᱡᱚᱢ ᱢᱟ ᱫᱟᱲᱮᱭᱟᱜᱼᱟ ᱞᱮ ᱯᱤᱴᱷᱟᱹ ᱠᱚ᱾ ᱛᱚ ᱱᱚᱜᱼᱚᱭ ᱯᱷᱟᱭᱱᱟᱞᱤ ᱤᱥᱤᱱᱚᱜ ᱠᱟᱱᱟ᱾ ᱛᱮᱦᱮᱧ ᱛᱤᱠᱤᱱ ᱵᱮᱲᱟ ᱫᱚ ᱠᱷᱟᱹᱞᱤ ᱯᱤᱴᱷᱟᱹ ᱟᱨ ᱞᱮᱴᱚ ᱜᱮ ᱡᱚᱢᱟᱞᱤᱧ ᱱᱟ, ᱫᱟᱠᱟ ᱠᱚ ᱪᱮᱫ ᱦᱚᱸ ᱵᱟᱹᱞᱤᱧ ᱵᱮᱱᱟᱣᱮᱫᱼᱟ ᱞᱤᱧ᱾ ᱛᱚ ᱪᱚᱞᱚ, ᱡᱟᱹᱥᱛᱤ ᱵᱟᱝ ᱨᱚᱯᱚᱲᱟᱹᱧ, ᱵᱟᱝᱠᱷᱟᱱ ᱠᱷᱟᱨᱟᱯ ᱟᱹᱧ ᱱᱟ᱾ ᱛᱚ ᱯᱷᱟᱴᱟᱯᱷᱟᱴ ᱵᱮᱱᱟᱣ ᱞᱮᱜᱤᱧ, ᱢᱟᱱᱮ ᱩᱛᱩᱴᱟ ᱤᱥᱤᱱ ᱞᱮᱜᱤᱧ, ᱛᱟᱨᱯᱚᱨ ᱥᱳᱱᱟ ᱦᱮᱡ ᱞᱮᱠᱷᱟᱱ ᱜᱮ ᱫᱮᱠᱷᱟᱭ ᱯᱮᱭᱟᱹᱧ ᱦᱟᱸᱜ᱾ ᱱᱤᱛᱚᱜ ᱜᱮ ᱥᱮᱴᱮᱨ ᱟᱠᱟᱱᱟᱭ ᱱᱩᱭ ᱞᱟᱹᱭ ᱞᱟᱹᱭ ᱛᱮᱜᱮ᱾ ᱡᱷᱚᱛᱚ ᱠᱚᱜᱮ ᱥᱟᱹᱜᱩᱱ ᱥᱟᱠᱨᱟᱛ᱾ ᱥᱟᱠᱨᱟᱛ᱾ ᱣᱟᱣ, ᱥᱟᱠᱨᱟᱛ ᱞᱟᱹᱜᱤᱫ ᱞᱟᱹᱰᱩ ᱟᱹᱜᱩ ᱛᱟᱨᱟ ᱟᱠᱟᱫ᱾ ᱦᱳᱭ, ᱦᱩᱯᱴᱟᱹ ᱜᱮ ᱩᱭᱦᱟᱹᱨ, ᱫᱚᱠᱟᱱ ᱧᱮᱞ ᱧᱟᱢ ᱠᱤᱧ᱾ ᱟᱫᱚ ᱥᱟᱠᱨᱟᱛ ᱨᱮ ᱠᱟᱹᱴᱤᱡ ᱪᱩᱞᱩᱝ ᱥᱤᱵᱤᱞ ᱡᱤᱱᱤᱥ ᱵᱟᱠᱚ ᱡᱚᱢᱟ, ᱛᱚ ᱚᱱᱟ ᱠᱷᱟᱹᱛᱤᱨ ᱞᱟᱹᱜᱤᱫ ᱦᱟᱯᱮ ᱠᱟᱹᱴᱤᱡ ᱪᱩᱞᱩᱝ ᱟᱹᱜᱩ ᱛᱟᱨᱟ ᱠᱟᱜ ᱜᱮ᱾ ᱟᱨ ᱟᱯᱮ ᱠᱚ ᱪᱮᱫᱠᱟ ᱥᱟᱠᱨᱟᱛ ᱢᱟᱱᱟᱣᱮᱫᱼᱟ ᱯᱮ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ ᱱᱟᱦᱟᱜ᱾ ᱟᱨ ᱟᱹᱞᱤᱧ ᱢᱟ ᱱᱤᱭᱟᱹ ᱡᱚᱠᱷᱟ ᱵᱟᱹᱞᱤᱧ ᱥᱮᱱ ᱫᱟᱲᱮᱭᱟᱜ ᱠᱟᱱᱟ ᱞᱤᱧ, ᱧᱮᱞ ᱫᱟᱲᱮᱭᱟᱜ ᱠᱟᱱᱟ ᱯᱮ ᱱᱚᱰᱮ ᱜᱮ ᱢᱮᱱᱟᱜ ᱞᱤᱧᱟ᱾ ᱵᱟᱵᱟ ᱛᱟᱠᱚ ᱦᱚᱸ ᱞᱟᱹᱭ ᱠᱮᱜᱼᱟ ᱠᱚ, ᱟᱨ ᱩᱱᱠᱩ ᱢᱤᱫ ᱫᱤᱱ ᱞᱟᱹᱜᱤᱫ ᱜᱮ ᱥᱮᱱ ᱟᱠᱟᱱᱟ ᱠᱚ᱾ ᱠᱷᱟᱹᱞᱤ ᱵᱮᱠᱟᱨ ᱪᱟᱞᱟᱜ ᱟᱹᱞᱤᱧ, ᱦᱤᱡᱩᱜ ᱟᱹᱞᱤᱧ, ᱠᱷᱟᱹᱞᱤ ᱵᱤᱴᱤ ᱛᱮᱫ ᱜᱮ ᱦᱟᱨᱠᱮᱛᱮᱭᱟᱞᱤᱧ᱾ ᱟᱹᱞᱤᱧ ᱢᱟ ᱛᱟ ᱦᱚᱸ ᱴᱷᱤᱠ ᱜᱮᱭᱟ, ᱤᱧ ᱢᱟ ᱱᱚᱜᱼᱚᱭ ᱠᱟᱹᱢᱤ ᱠᱷᱚᱱ ᱜᱮ ᱦᱤᱡᱩᱜ ᱠᱟᱹᱱᱟᱹᱧ ᱱᱤᱛᱚᱜ᱾ ᱛᱚ ᱟᱫᱚ ᱚᱱᱟ ᱠᱷᱟᱹᱛᱤᱨ ᱛᱮ ᱱᱤᱭᱟᱹ ᱥᱮᱨᱢᱟ ᱫᱚ ᱵᱟᱝᱟ, ᱠᱟᱞᱚᱢ ᱛᱮ ᱯᱩᱨᱟᱹ ᱡᱳᱨᱫᱟᱨ ᱦᱩᱭᱩᱜᱼᱟ᱾ ᱟᱨ ᱧᱮᱞᱟᱵᱚᱱ ᱱᱟᱦᱟᱜ, ᱠᱟᱞᱚᱢ ᱛᱮᱫᱚ ᱱᱟᱦᱟᱜ ᱧᱮᱞᱟᱵᱚᱱ, ᱚᱱᱟ ᱫᱚ ᱰᱮᱨᱤ ᱜᱮᱭᱟ᱾ ᱛᱮᱦᱮᱧᱟᱜ ᱜᱮ ᱡᱚᱢ ᱞᱟᱹᱜᱤᱫ ᱞᱮ, ᱛᱮᱦᱮᱧᱟᱜ ᱜᱮ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱤᱴᱷᱟᱹ ᱡᱚᱢ ᱞᱟᱹᱜᱤᱫ ᱦᱳᱭ, ᱥᱳᱱᱟ ᱱᱚᱰᱮ ᱯᱩᱨᱟᱹ ᱡᱷᱚᱛᱚ ᱧᱟᱢᱚᱜ ᱠᱟᱱᱟ᱾ ᱡᱚᱜᱟᱲ ᱠᱟᱛᱮ ᱟᱹᱜᱩ ᱠᱟᱫᱮᱭᱟ᱾ ᱢᱟᱱᱮ ᱯᱨᱟᱭ ᱛᱚ ᱤᱧ ᱟᱹᱛᱩ ᱛᱮᱜᱮ, ᱟᱞᱮ ᱡᱷᱚᱛᱚ ᱦᱚᱲ ᱟᱹᱛᱩ ᱛᱮᱜᱮ ᱥᱮᱱᱚᱜ ᱜᱮᱭᱟ ᱵᱚᱱ ᱥᱟᱠᱨᱟᱛ ᱨᱮ᱾ ᱟᱫᱚ ᱱᱚᱰᱮ ᱵᱟᱝ ᱯᱟᱸᱡᱟ ᱟᱠᱟᱧ ᱦᱩᱴᱟᱹ ᱜᱮ᱾ ᱟᱫᱚ ᱥᱚᱦᱟᱜᱤ ᱞᱟᱹᱭ ᱠᱮᱜᱼᱟᱭ ᱡᱮ, "ᱤᱧ ᱟᱞᱟᱝ ᱠᱤ ᱠᱟᱹᱴᱤᱡ ᱪᱩᱞᱩᱝ ᱵᱟᱞᱟᱝ ᱠᱚᱨᱟᱭᱟ ᱞᱟᱝ?" ᱦᱮᱸ, ᱜᱟᱱᱚᱜᱼᱟ᱾ ᱟᱫᱚ ᱦᱩᱯᱴᱟᱹ ᱜᱮ ᱩᱭᱦᱟᱹᱨ ᱠᱤᱧ, ᱥᱟᱠᱟᱢ ᱧᱟᱢᱚᱜᱼᱟ ᱥᱮ ᱵᱟᱝᱟ? ᱟᱫᱚ ᱢᱤᱫᱴᱤᱡ ᱡᱮ ᱫᱚᱠᱟᱱ ᱢᱮᱱᱟᱜ ᱛᱟᱹᱞᱤᱧᱟ, ᱩᱱᱤ ᱟᱹᱜᱩᱭ ᱜᱮᱭᱟ᱾ ᱩᱱᱤ ᱦᱟᱣ, ᱡᱷᱚᱛᱚ ᱡᱟᱦᱟᱸ ᱦᱚᱲ ᱨᱮᱱᱟᱜ ᱥᱤᱡᱤᱱ ᱦᱤᱥᱟᱹᱵ ᱨᱮ ᱧᱟᱢᱚᱜ ᱜᱮᱭᱟ᱾ ᱛᱚ ᱚᱸᱰᱮ ᱜᱮ ᱪᱟᱞᱟᱣ ᱮᱱᱟᱹᱧ, ᱧᱟᱢ ᱠᱮᱜᱼᱟᱹᱧ, ᱦᱚᱞᱚᱝ ᱠᱚ ᱡᱷᱚᱛᱚ ᱟᱹᱜᱩ ᱠᱮᱜᱼᱟᱹᱧ, ᱨᱮᱰᱤ ᱟᱹᱞᱤᱧᱟᱜ ᱥᱟᱠᱨᱟᱛ᱾ ᱱᱚᱣᱟ ᱠᱚᱫᱚ ᱛᱤᱥᱚᱜ ᱪᱮᱫ ᱠᱮᱜᱼᱟ? ᱱᱚᱣᱟ ᱫᱚ ᱮᱠᱫᱚᱢ ᱢᱟᱱᱮ ᱯᱟᱨᱯᱷᱮᱠᱴ ᱢᱟ ᱵᱟᱝ ᱜᱟᱱ ᱟᱠᱟᱱᱟ᱾ ᱦᱳᱭ, ᱮᱠᱴᱩ ᱴᱮᱲᱟ ᱵᱮᱸᱠᱟ ᱦᱩᱭ ᱠᱟᱱᱟ, ᱯᱩᱨᱟᱹ ᱯᱟᱨᱯᱷᱮᱠᱴ᱾ ᱯᱤᱴᱷᱟᱹ ᱪᱚᱨᱚᱠ ᱦᱩᱭ ᱫᱚᱨᱠᱟᱨ᱾ ᱯᱟᱨᱯᱷᱮᱠᱥᱚᱱ ᱢᱟ ᱵᱟᱝ ᱦᱩᱭ ᱠᱟᱱᱟ, ᱵᱟᱨᱭᱟ ᱵᱮᱱᱟᱣ ᱠᱟᱜ ᱤᱧ ᱱᱟᱦᱟᱜ᱾ ᱛᱚ ᱱᱚᱣᱟ ᱨᱮ ᱟᱜᱮ ᱯᱤᱴᱷᱟᱹ ᱵᱮᱱᱟᱣ ᱦᱟᱛᱟᱲ ᱞᱮᱜᱤᱧ, ᱛᱟᱨᱯᱚᱨ ᱦᱮᱡ ᱠᱟᱛᱮ ᱵᱮᱱᱟᱣ ᱤᱧ ᱱᱟᱦᱟᱜ᱾ ᱪᱟᱹᱞᱩ ᱞᱮᱠᱟ ᱟᱭᱳ ᱴᱷᱮᱱ ᱠᱷᱚᱱ ᱧᱮᱞ ᱠᱟᱛᱮ ᱠᱟᱹᱴᱤᱡ ᱠᱟᱹᱴᱤᱡ ᱪᱮᱫ ᱞᱮᱭ, ᱟᱭᱳ ᱞᱮᱠᱟ ᱪᱚᱨᱚᱠ ᱢᱟ ᱵᱟᱝ ᱦᱩᱭ ᱠᱟᱱᱟ, ᱟᱨ ᱦᱤᱲᱤᱧ ᱦᱚᱸ ᱦᱤᱲᱤᱧ ᱟᱠᱟᱫᱟᱹᱧ᱾ ᱛᱚ ᱡᱟᱦᱟᱸ ᱞᱮᱠᱟᱛᱮ ᱢᱟᱱᱮ ᱪᱟᱲᱮ ᱜᱮ ᱧᱮᱞᱚᱜ ᱠᱟᱱᱟ᱾ ᱵᱟᱝᱟ, ᱟᱭᱳ ᱫᱚ ᱡᱟᱹᱥᱛᱤ ᱥᱟᱠᱟᱢ ᱤᱭᱩᱡᱽ ᱜᱮᱭᱟ, ᱚᱱᱟ ᱠᱷᱟᱹᱛᱤᱨ ᱛᱮ ᱩᱱᱤ ᱟᱹᱰᱤ ᱪᱮᱦᱨᱟ ᱜᱳᱞ ᱵᱮᱱᱟᱣ ᱜᱮᱭᱟ᱾ ᱦᱳᱭ, ᱱᱤᱛᱚᱜ ᱩᱭᱦᱟᱹᱨ ᱠᱮᱜᱼᱤᱧ᱾ ᱩᱱᱠᱩ ᱢᱟᱱᱮ ᱥᱮᱫᱟᱭ ᱠᱷᱚᱱ ᱵᱩᱲᱦᱤ ᱤᱧ ᱫᱚ᱾ ᱠᱚᱲᱟ ᱠᱚᱲᱟ ᱛᱮ ᱯᱟᱹᱨᱠᱟᱹᱣ ᱪᱟᱵᱟᱭᱮᱱᱟ, ᱟᱨ ᱤᱧ ᱫᱚ ᱯᱷᱟᱥᱴ ᱴᱟᱭᱤᱢ ᱥᱟᱠᱨᱟᱛ ᱢᱟᱱᱮ ᱮᱠᱞᱟ ᱠᱟᱴᱮᱡ ᱟᱹᱞᱤᱧ, ᱮᱠᱞᱟ ᱵᱮᱱᱟᱣ ᱠᱟᱜ ᱞᱤᱧ, ᱵᱟᱠᱷᱟᱱ ᱢᱟ ᱟᱹᱛᱩ ᱨᱮ ᱤᱧ ᱢᱟ ᱵᱟᱝ ᱵᱮᱱᱟᱣ ᱜᱤᱧ, ᱡᱟᱥᱴ ᱧᱮᱞ ᱠᱟᱛᱮ ᱜᱚᱲᱚᱭ ᱜᱤᱧ ᱱᱟ᱾ ᱛᱚ ᱪᱚᱞᱚ, ᱱᱚᱜᱼᱚᱭ᱾ ᱵᱟᱨᱭᱟ ᱯᱟᱛᱲᱟ ᱵᱮᱱᱟᱣ ᱠᱟᱹᱧ, ᱱᱤᱛᱚᱜ ᱱᱚᱣᱟ ᱨᱮ ᱯᱤᱴᱷᱟᱹ ᱵᱮᱱᱟᱣ ᱞᱟᱹᱜᱤᱫ᱾ ᱯᱤᱴᱷᱟᱹ ᱪᱮᱠᱟ ᱦᱩᱭᱩᱜᱼᱟ ᱱᱟ, ᱚᱱᱟ ᱜᱮ ᱢᱮᱱ ᱵᱮᱯᱟᱨ᱾ ᱯᱟᱛᱲᱟ ᱛᱮ ᱪᱮᱫ ᱪᱟᱞᱟᱜ ᱠᱟᱱᱟ, ᱱᱚᱣᱟ ᱢᱟ ᱥᱮᱭ ᱞᱚᱜ ᱠᱟᱱᱟ᱾ ᱪᱚᱞᱚ ᱵᱮᱱᱟᱣ ᱞᱟᱹᱜᱤᱫ᱾ ᱦᱳᱭ, ᱪᱚᱞᱚ᱾ ᱤᱧᱟᱹᱜ ᱯᱨᱚᱥᱮᱥ ᱢᱟ ᱫᱮᱠᱷᱟ ᱠᱮᱫ ᱯᱮ, ᱢᱟᱲᱟᱝ ᱨᱮ ᱩᱛᱩᱭ ᱜᱤᱭᱟᱹᱧ, ᱛᱟᱨᱯᱚᱨᱮ ᱱᱚᱜᱼᱚᱭ ᱱᱤᱛᱚᱜ ᱦᱚᱞᱚᱝ ᱜᱤᱰᱤ ᱤᱧ, ᱪᱟᱣᱞᱮ ᱜᱩᱸᱰᱤ ᱟᱨᱠᱤ᱾ ᱛᱚ ᱱᱤᱛᱚᱜ ᱱᱚᱣᱟ ᱢᱟᱠᱷᱟᱧ, ᱢᱟᱠᱷᱟ ᱠᱟᱛᱮ ᱢᱤᱫᱴᱟᱝ ᱢᱚᱱᱰᱚ ᱵᱮᱱᱟᱣᱤᱧ, ᱛᱟᱨᱯᱚᱨ ᱯᱤᱴᱷᱟᱹ ᱵᱮᱱᱟᱣᱤᱧ᱾ ᱟᱨ ᱞᱚᱞᱚ ᱜᱮᱭᱟ ᱥᱮ, ᱚᱱᱟ ᱠᱷᱟᱹᱛᱤᱨ ᱛᱮ ᱛᱤ ᱛᱮ ᱵᱟᱝ ᱢᱟᱠᱷᱟ ᱫᱟᱲᱮᱭᱟᱜ ᱠᱟᱹᱱᱟᱹᱧ, ᱵᱟᱝᱠᱷᱟᱱ ᱛᱤ ᱛᱮᱜᱮ ᱢᱟᱠᱷᱟ ᱞᱮᱠᱷᱟᱱ ᱟᱨᱚ ᱵᱮᱥ ᱦᱩᱭᱩᱜᱼᱟ᱾ ᱠᱟᱹᱴᱤᱡ ᱨᱮᱭᱟᱲ ᱞᱮᱜᱮ, ᱛᱟᱨᱯᱚᱨ ᱛᱤ ᱛᱮ ᱢᱟᱠᱷᱟᱭ ᱤᱧ᱾ ᱱᱚᱜᱼᱚᱭ ᱯᱤᱴᱷᱟᱹ ᱞᱟᱹᱜᱤᱫ ᱫᱚ ᱢᱟᱠᱷᱟ ᱠᱟᱛᱮ ᱫᱚᱦᱚ ᱠᱟᱜ ᱟᱹᱧ, ᱟᱨ ᱠᱟᱹᱴᱤᱡ ᱪᱩᱞᱩᱝ ᱢᱟᱠᱷᱟ ᱦᱩᱭᱩᱜᱼᱟ᱾ ᱚᱱᱟ ᱵᱷᱤᱛᱤᱨ ᱨᱮᱜᱮ ᱱᱚᱰᱮ ᱞᱮᱴᱚ ᱦᱚᱸ ᱤᱥᱤᱱ ᱪᱟᱵᱟ ᱟᱠᱟᱱᱟ, ᱚᱱᱟ ᱠᱷᱟᱹᱛᱤᱨ ᱛᱮ ᱱᱚᱜᱼᱚᱭ ᱱᱚᱣᱟ ᱞᱮᱴᱚ ᱨᱮ ᱢᱮᱥᱟᱭ᱾ ᱟᱨ ᱤᱧ ᱫᱚ ᱪᱟᱣᱞᱮ ᱜᱩᱸᱰᱤ ᱫᱚ ᱱᱚᱝᱠᱟ ᱞᱚᱞᱚ ᱫᱟᱜ ᱨᱮ ᱠᱟᱹᱴᱤᱡ ᱪᱩᱞᱩᱝ ᱜᱩᱞᱟᱹ ᱠᱟᱛᱮ ᱜᱮ ᱮᱢ ᱜᱤᱧ, ᱛᱟᱦᱚᱞᱮ ᱵᱷᱤᱛᱤᱨ ᱨᱮ ᱫᱚ ᱟᱨ ᱢᱚᱱᱰᱚ ᱢᱚᱱᱰᱚ ᱵᱟᱝ ᱦᱩᱭᱩᱜᱼᱟ᱾ ᱵᱟᱝᱠᱷᱟᱱ ᱢᱤᱫ ᱡᱮᱠᱷᱟ ᱨᱮ ᱮᱢ ᱢᱮ, ᱢᱤᱫ ᱡᱮᱠᱷᱟ ᱨᱮ ᱜᱷᱟᱱᱴᱟᱭ ᱢᱮ, ᱢᱟᱱᱮ ᱢᱤᱫᱴᱟᱝ ᱛᱤ ᱨᱮ ᱮᱢ ᱦᱩᱭᱩᱜᱼᱟ, ᱢᱤᱫᱴᱟᱝ ᱛᱤ ᱨᱮ ᱜᱷᱟᱱᱴᱟ ᱦᱩᱭᱩᱜᱼᱟ᱾ ᱛᱚ ᱱᱚᱝᱠᱟ ᱮᱢ ᱞᱮᱠᱷᱟᱱ ᱟᱹᱰᱤ ᱠᱷᱟᱴᱱᱤᱴᱟ ᱠᱚᱢ ᱦᱩᱭᱩᱜ ᱜᱮᱭᱟ᱾ ᱛᱚ ᱱᱚᱜᱼᱚᱭ ᱱᱚᱝᱠᱟ ᱴᱨᱤᱠ ᱟᱯᱮ ᱦᱚᱸ ᱤᱭᱩᱡᱽ ᱫᱟᱲᱮᱭᱟᱜᱼᱟ ᱯᱮ, ᱟᱹᱰᱤ ᱪᱚᱨᱚᱠ ᱜᱮ ᱦᱩᱭᱩᱜ ᱜᱮᱭᱟ ᱱᱚᱣᱟ ᱴᱨᱤᱠ ᱫᱚ᱾ ᱠᱳᱱᱳ ᱟᱞᱜᱟ ᱵᱟᱝ ᱦᱩᱭᱩᱜ ᱜᱮᱭᱟ, ᱯᱩᱨᱟᱹ ᱥᱮᱢ ᱚᱱᱠᱟ ᱜᱮ ᱦᱩᱭᱩᱜ ᱜᱮᱭᱟ᱾ ᱛᱚ ᱱᱚᱜᱼᱚᱭ ᱧᱮᱞ ᱠᱮᱜᱼᱟ ᱯᱮ, ᱱᱚᱝᱠᱟ ᱠᱚᱨᱟᱣ ᱞᱮᱠᱷᱟᱱ ᱟᱨ ᱵᱟᱨ ᱵᱟᱨ ᱜᱷᱟᱱᱴᱟ ᱵᱟᱝ ᱦᱩᱭᱩᱜᱼᱟ ᱡᱤᱱᱤᱥᱴᱟ᱾ ᱧᱮᱞ ᱫᱟᱲᱮᱭᱟᱜ ᱠᱟᱱᱟ ᱯᱮ, ᱯᱤᱴᱷᱟᱹ ᱞᱟᱹᱜᱤᱫ ᱢᱚᱱᱰᱚ ᱵᱮᱱᱟᱣ ᱦᱩᱭ ᱠᱟᱹᱧ᱾ ᱱᱤᱛᱚᱜ ᱱᱚᱰᱮ ᱵᱮᱱᱟᱣᱤᱧ ᱦᱟᱸᱜ ᱥᱟᱠᱟᱢ ᱨᱮ᱾ ᱥᱩᱠᱨᱤ ᱡᱤᱞ ᱠᱷᱟᱱ ᱫᱚ ᱟᱨᱚ ᱪᱚᱨᱚᱠ ᱦᱩᱭᱩᱜ ᱜᱮᱭᱟ, ᱥᱤᱢ ᱡᱤᱞ ᱛᱮ ᱛᱚ ᱵᱟᱝ ᱞᱟᱹᱭ ᱫᱟᱲᱮᱭᱟᱜ ᱠᱟᱹᱱᱟᱹᱧ ᱪᱮᱠᱟ ᱦᱩᱭᱩᱜᱼᱟ, ᱯᱷᱟᱥᱴ ᱴᱟᱭᱤᱢ ᱜᱮ ᱴᱨᱟᱭ ᱤᱧ᱾ ᱟᱨ ᱡᱟᱹᱥᱛᱤ ᱢᱚᱴᱟ ᱢᱚᱴᱟ ᱵᱟᱝ ᱵᱮᱱᱟᱣᱤᱧ, ᱠᱟᱹᱴᱤᱡ ᱯᱟᱛᱞᱟ ᱯᱟᱛᱞᱟ ᱵᱮᱱᱟᱣᱤᱧ, ᱛᱟᱦᱞᱮ ᱤᱥᱤᱱ ᱫᱟᱲᱮᱭᱟᱜ ᱤᱧ ᱜᱮᱥ ᱨᱮ᱾ ᱵᱟᱝᱠᱷᱟᱱ ᱪᱩᱞᱦᱟᱹ ᱨᱮ ᱠᱷᱟᱱ ᱫᱚ ᱠᱟᱹᱴᱤᱡ ᱢᱚᱴᱟ ᱢᱚᱴᱟ ᱠᱚᱨᱟᱣ ᱞᱮᱠᱷᱟᱱ ᱜᱟᱱᱚᱜᱼᱟ, ᱜᱮᱥ ᱨᱮ ᱛᱚ ᱡᱟᱹᱥᱛᱤ ᱢᱚᱴᱟ ᱞᱮᱠᱷᱟᱱ ᱟᱵᱟᱨ ᱵᱟᱝ ᱤᱥᱤᱱ ᱫᱟᱲᱮᱭᱟᱜ᱾ ᱮᱱᱟᱝ ᱠᱷᱚᱱ ᱵᱤᱴᱤ ᱫᱚ ᱡᱟᱹᱯᱤᱫ ᱞᱮᱜᱼᱟᱭ, ᱱᱤᱛᱚᱜ ᱫᱚ ᱨᱟᱜ ᱩᱛᱟᱹᱨ ᱠᱮᱜᱼᱟᱭ᱾ ᱱᱚᱜᱼᱚᱭ ᱧᱮᱞ ᱛᱟᱵᱚᱱ ᱯᱮ, ᱥᱟᱹᱜᱩᱱ ᱥᱟᱠᱨᱟᱛ ᱵᱤᱴᱤ ᱯᱟᱦᱴᱟ ᱠᱷᱚᱱᱟᱜ᱾ ᱞᱟᱹᱭ ᱢᱮ ᱵᱤᱴᱤ, ᱥᱟᱹᱜᱩᱱ ᱥᱟᱠᱨᱟᱛ᱾ ᱱᱤᱛᱚᱜ ᱜᱮ ᱡᱟᱥᱴ ᱵᱮᱨᱮᱫ ᱟᱠᱟᱱᱟᱭ, ᱡᱚᱢ ᱦᱚᱸ ᱡᱚᱢ ᱦᱚᱪᱚᱭ ᱞᱟᱹᱜᱤᱫ, ᱯᱷᱮᱨ ᱫᱚᱛᱚ ᱠᱚ ᱠᱟᱹᱴᱤᱡ ᱯᱟᱞᱴᱟᱭ ᱞᱟᱹᱜᱤᱫ᱾ ᱦᱚᱞᱟ ᱜᱮ ᱛᱩᱯᱩ ᱠᱟᱫᱤᱧ, ᱛᱚ ᱛᱮᱦᱮᱧ ᱫᱚ ᱵᱟᱝ ᱛᱩᱯᱩᱭᱤᱧ ᱦᱟᱸᱜ, ᱠᱟᱹᱴᱤᱡ ᱡᱚᱛ ᱵᱟᱲᱟ ᱠᱟᱛᱮ ᱯᱟᱞᱴᱟᱭ ᱞᱟᱹᱜᱤᱫ ᱫᱚᱛᱚ ᱠᱚ᱾ ᱟᱨ ᱧᱮᱞ ᱠᱮᱜᱼᱟ ᱯᱮ, ᱞᱮᱴᱚ ᱢᱟ ᱤᱥᱤᱱ ᱟᱠᱟᱱᱟ, ᱠᱷᱟᱹᱞᱤ ᱯᱤᱴᱷᱟᱹ ᱛᱮᱫ ᱦᱩᱭ ᱞᱮᱠᱷᱟᱱ ᱜᱮ ᱥᱚᱱᱟᱭ ᱮᱢᱟᱹᱧ ᱦᱟᱸᱜ᱾ ᱟᱨ ᱵᱤᱴᱤ ᱦᱚᱸ ᱵᱮᱨᱮᱫ ᱦᱩᱭ ᱠᱟᱱᱟᱭ, ᱟᱨ ᱵᱤᱴᱤ ᱞᱟᱹᱜᱤᱫ ᱱᱟᱣᱟ ᱯᱟᱨᱥᱮᱞ ᱥᱟᱠᱨᱟᱛ ᱨᱮ᱾ ᱵᱟᱯᱨᱮ, ᱠᱷᱟᱹᱞᱤ ᱯᱟᱨᱥᱮᱞ ᱪᱮᱛᱟᱱ ᱨᱮ ᱯᱟᱨᱥᱮᱞ᱾ ᱟᱹᱞᱤᱧᱟᱜ ᱫᱚ ᱵᱟᱝᱟ, ᱵᱤᱴᱤᱭᱟᱜ᱾ ᱦᱳᱭ᱾ ᱧᱮᱞᱟᱢ ᱛᱚ, ᱥᱟᱠᱨᱟᱛ ᱨᱮ ᱱᱟᱣᱟ ᱯᱟᱨᱥᱮᱞ᱾ ᱱᱚᱣᱟ ᱱᱟᱣᱟ ᱜᱮ ᱦᱮᱡ ᱥᱮᱴᱮᱨ ᱟᱠᱟᱱᱟ᱾ ᱱᱩᱭ ᱱᱤᱛᱚᱜ ᱪᱮᱫ ᱚᱰᱟᱨ ᱟᱠᱟᱫ ᱵᱤᱱ ᱵᱟᱨ ᱦᱚᱲ ᱛᱮ? ᱧᱮᱞ ᱢᱮ ᱥᱮ ᱪᱮᱫ ᱚᱰᱟᱨ ᱟᱠᱟᱫᱤᱧ᱾ ᱠᱩᱲᱤ ᱜᱤᱫᱽᱨᱟᱹ ᱦᱩᱭ ᱞᱮᱱᱠᱷᱟᱱ ᱱᱚᱣᱟ ᱠᱚᱜᱮ, ᱵᱤᱴᱤ ᱟᱨ ᱟᱭᱳ, ᱵᱟᱥ, ᱠᱷᱟᱹᱞᱤ ᱚᱰᱟᱨ ᱨᱮᱜᱮ ᱛᱟᱦᱮᱸ ᱠᱚᱜᱼᱟ ᱠᱤᱱ᱾ ᱱᱚᱣᱟ ᱫᱚ ᱠᱩᱲᱤ ᱜᱤᱫᱽᱨᱟᱹ ᱥᱟᱞᱟᱜ ᱫᱚ ᱵᱟᱝ, ᱱᱚᱣᱟ ᱡᱩᱫᱤ ᱠᱚᱲᱟ ᱜᱤᱫᱽᱨᱟᱹ ᱦᱩᱭ ᱠᱚᱜᱼᱟ, ᱛᱟᱣ ᱦᱚᱸ ᱞᱟᱜᱟ ᱠᱚᱜᱼᱟ᱾ ᱚ ᱦᱚ ᱦᱚ, ᱚᱱᱠᱟ ᱵᱟᱝ? ᱧᱮᱞ ᱢᱮ ᱪᱮᱫ ᱢᱮᱱᱟᱜᱼᱟ᱾ ᱚ ᱦᱚ᱾ ᱪᱮᱫ ᱢᱮᱱᱟᱜᱼᱟ? ᱛᱤᱱᱟᱹᱜ ᱜᱟᱱ, ᱧᱮᱞ ᱛᱟᱵᱚᱱ ᱯᱮ᱾ ᱦᱳᱭ, ᱚᱱᱟ ᱫᱚ ᱦᱩᱭᱩᱜ ᱠᱟᱱᱟ ᱡᱚ ᱫᱟᱜ, ᱴᱤᱥᱩ᱾ ᱟᱨ ᱪᱮᱫ ᱢᱮᱱᱟᱜᱼᱟ? ᱟᱨ ᱛᱤᱱᱟᱹᱜ? ᱤᱱᱟᱹᱜᱮ? ᱢᱮᱱᱟᱜᱼᱟ ᱛᱚ ᱟᱨᱚ? ᱚᱱᱟᱜᱮ, ᱫᱮᱠᱷᱤ ᱛᱤᱱᱟᱹᱜ ᱜᱟᱱ ᱢᱮᱱᱟᱜᱼᱟ᱾ ᱤᱧ ᱢᱟ ᱵᱷᱟᱵᱤ ᱠᱤᱧ ᱦᱚᱭᱛᱳ ᱢᱤᱫᱴᱟᱝ ᱜᱮ ᱵᱷᱮᱡᱟ ᱠᱟᱠᱚ᱾ ᱦᱟᱸᱰᱮ ᱢᱤᱫᱴᱟᱝ, ᱵᱟᱨᱭᱟ᱾ ᱴᱤᱥᱩ᱾ ᱵᱟᱯᱨᱮ, ᱮᱠ, ᱫᱩᱭ, ᱛᱤᱱ, ᱯᱟᱸᱪᱴᱤ᱾ ᱢᱟᱛᱨᱚ ᱪᱷᱚᱴᱤ ᱛᱟᱦᱮᱱ ᱠᱟᱛᱷᱟ᱾ ᱦᱮᱸ? ᱵᱟᱨᱭᱟ ᱵᱟᱨᱭᱟ ᱠᱟᱛᱮ ᱥᱮ? ᱮᱭ ᱪᱚ᱾ ᱴᱷᱚᱠᱟ ᱠᱮᱫ ᱢᱮᱭᱟ ᱠᱚ ᱱᱤᱭᱟᱹ ᱵᱟᱨ ᱫᱚ᱾ ᱴᱷᱚᱠᱟ ᱠᱮᱫ ᱞᱤᱧᱟ ᱠᱚ ᱱᱤᱭᱟᱹ ᱵᱟᱨ᱾ ᱱᱟ? ᱧᱮᱞ ᱠᱟᱛᱮ ᱵᱷᱮᱡᱟᱭᱮᱫᱼᱟ᱾ ᱛᱤ ᱠᱚᱴᱟᱭ ᱢᱮ᱾ ᱟᱨᱮ ᱵᱟᱹᱪ᱾ ᱛᱤᱱᱟᱹᱜ ᱴᱤ? ᱪᱷᱚᱴᱤ ᱛᱟᱦᱮᱱ ᱠᱟᱛᱷᱟ? ᱪᱷᱚᱴᱤ ᱛᱟᱦᱮᱱ ᱠᱟᱛᱷᱟ, ᱵᱟᱨᱭᱟ ᱵᱟᱨᱭᱟ ᱠᱟᱛᱮ ᱥᱮ? ᱧᱮᱞ ᱦᱩᱭᱩᱜᱼᱟ ᱪᱮᱫᱠᱟ ᱚᱰᱟᱨ ᱦᱩᱭ ᱞᱮᱱᱟ᱾ ᱥᱮ ᱱᱚᱣᱟ ᱥᱮᱬᱟ ᱥᱮᱬᱟ ᱵᱟᱞᱟ ᱛᱤᱱᱟᱹᱜ ᱴᱤ ᱠᱟᱛᱮ? 24 ᱴᱤ ᱠᱟᱛᱮ ᱛᱚ? 24 ᱴᱤ ᱜᱮ ᱜᱚᱴᱟ ᱜᱮ᱾ ᱛᱟᱦᱞᱮ ᱟᱨ ᱢᱤᱫᱴᱟᱝ ᱯᱮᱠᱮᱴ ᱩᱱᱠᱩ ᱢᱤᱥ ᱟᱠᱟᱫ ᱠᱚ, ᱵᱟᱝᱠᱷᱟᱱ ᱵᱟᱠᱚ ᱵᱷᱮᱡᱟ ᱟᱠᱟᱫ ᱠᱚ᱾ ᱟᱪᱪᱷᱟ, ᱴᱷᱤᱠ᱾ ᱴᱷᱤᱠ ᱜᱮᱭᱟ, ᱪᱚᱞᱚ᱾ ᱦᱚᱸ᱾ ᱱᱩᱭ ᱠᱟᱹᱴᱤᱡ ᱪᱩᱞᱩᱝ ᱨᱮᱰᱤ ᱞᱟᱹᱜᱤᱫ᱾ ᱱᱚᱜᱼᱚᱭ ᱱᱟᱣᱟ ᱫᱚᱛᱚ ᱟᱹᱜᱩ ᱟᱠᱟᱫ ᱛᱟᱹᱧ, ᱥᱟᱠᱨᱟᱛ ᱨᱮ ᱱᱟᱣᱟ ᱫᱚᱛᱚ, ᱱᱟᱣᱟ ᱴᱩᱯᱤ, ᱱᱟᱣᱟ ᱯᱮᱱᱴ᱾ ᱦᱚᱞᱟ ᱠᱷᱚᱱ ᱥᱟᱠᱨᱟᱛ ᱩᱱᱤ ᱢᱟᱱᱟᱣᱮᱫᱼᱟ, ᱦᱚᱞᱟ ᱠᱷᱚᱱ ᱜᱮ ᱱᱟᱣᱟ ᱱᱟᱣᱟ ᱦᱚᱨᱚᱜ ᱮᱫᱟᱭ᱾ ᱛᱮᱦᱮᱧ ᱢᱤᱫᱴᱟᱝ ᱦᱚᱨᱚᱜ ᱟᱹᱧ᱾ ᱟᱨ ᱤᱧᱟᱹᱜ ᱱᱟᱣᱟ ᱫᱚᱛᱚ ᱫᱚ ᱠᱩᱲᱤ, ᱱᱟᱣᱟ ᱥᱟᱹᱲᱤ ᱠᱚ᱾ ᱤᱧ ᱞᱟᱹᱜᱤᱫ ᱫᱚ? ᱪᱮᱫ ᱞᱟᱹᱭᱮᱜᱼᱟᱭ? ᱪᱮᱫ ᱞᱟᱹᱭᱮᱜᱼᱟᱭ? ᱤᱧ ᱞᱟᱹᱜᱤᱫ ᱫᱚ ᱯᱷᱚᱠᱟ᱾ ᱴᱷᱤᱠ ᱜᱮᱭᱟ, ᱵᱤᱴᱤ ᱦᱚᱨᱚᱜ ᱞᱮᱠᱷᱟᱱ ᱜᱮ ᱤᱧᱟᱹᱜ ᱦᱩᱭᱱᱟ, ᱱᱟ ᱢᱟ? ᱱᱟ ᱢᱟ? ᱴᱮᱱ ᱴᱮᱱᱟ ᱥᱳᱱᱟ, ᱤᱥᱤᱱ ᱦᱩᱭ ᱠᱟᱹᱧ᱾ ᱱᱤᱛᱚᱜ ᱞᱮᱴᱚ ᱡᱚᱢ ᱦᱟᱛᱟᱲ ᱢᱮ, ᱯᱚᱨᱮ ᱛᱮᱫᱚ ᱯᱤᱴᱷᱟᱹ ᱡᱚᱢᱟᱢ᱾ ᱟᱪᱪᱷᱟ, ᱞᱚᱞᱚ ᱞᱚᱞᱚ ᱟᱜᱮ ᱡᱚᱢ ᱢᱮ, ᱵᱟᱝᱠᱷᱟᱱ ᱴᱮᱥᱴ ᱵᱟᱝ ᱵᱩᱡᱷᱟᱹᱜᱼᱟ᱾ ᱪᱮᱠᱟ ᱵᱩᱡᱷᱟᱹᱜ ᱠᱟᱱᱟ? ᱦᱟᱯᱮ ᱡᱚᱢ ᱛᱚ ᱦᱚᱪᱚᱧ ᱢᱮ᱾ ᱟᱪᱪᱷᱟ, ᱟᱪᱪᱷᱟ, ᱥᱚᱨᱤ, ᱥᱚᱨᱤ᱾ ᱵᱤᱴᱤ ᱦᱚᱸ ᱠᱚᱭᱚᱜ ᱠᱟᱭ ᱯᱩᱨᱟᱹ᱾ ᱦᱟᱞᱠᱟ ᱯᱷᱩᱞᱠᱟ ᱥᱟᱠᱨᱟᱛ ᱞᱮᱠᱟ ᱵᱩᱡᱷᱟᱹᱜ ᱟᱢ ᱛᱚ? ᱮᱠᱫᱚᱢ᱾ ᱳᱭ ᱞᱮᱴᱚ ᱟᱨ ᱯᱤᱴᱷᱟᱹ ᱛᱟᱦᱮᱸ ᱞᱮᱠᱷᱟᱱ ᱜᱮ ᱥᱟᱠᱨᱟᱛ᱾ ᱤᱧ ᱚᱱᱟ ᱪᱟᱹᱣᱰᱤ ᱨᱮ ᱡᱮ ᱦᱟᱹᱠᱩ ᱢᱟᱹᱠᱩ ᱚᱱᱟ ᱢᱟ ᱵᱟᱝ ᱡᱚᱢ ᱟᱠᱟᱫᱟᱹᱧ, ᱜᱤᱫᱽᱨᱟᱹ ᱠᱷᱚᱱ ᱛᱤᱥ ᱦᱚᱸ ᱵᱟᱝ ᱮᱠᱥᱯᱤᱨᱤᱭᱮᱱᱥ ᱟᱠᱟᱫᱟᱹᱧ᱾ ᱟᱹᱰᱤ ᱦᱩᱰᱤᱧ ᱥᱮᱫᱟᱭ ᱨᱮ ᱡᱚᱢ ᱟᱠᱟᱫᱟᱹᱧ᱾ ᱱᱚᱣᱟ ᱜᱮ ᱡᱟᱹᱛᱤ ᱵᱟᱲᱟᱭ ᱜᱤᱧ, ᱥᱟᱠᱨᱟᱛ ᱢᱟᱱᱮ ᱱᱚᱣᱟ ᱞᱮᱴᱚ ᱟᱨ ᱯᱤᱴᱷᱟᱹ᱾ ᱠᱷᱟᱹᱞᱤ ᱥᱩᱠᱨᱤ ᱡᱤᱞ ᱛᱮᱫ ᱜᱮ ᱠᱟᱹᱴᱤᱡ ᱪᱩᱞᱩᱝ ᱠᱟᱹᱴᱤᱡ ᱢᱤᱥ ᱮᱱᱟ᱾ ᱦᱳᱭ, ᱚᱱᱟ ᱯᱞᱟᱱᱤᱝ ᱵᱟᱝ ᱛᱟᱦᱮᱸ ᱞᱮᱱ ᱛᱟᱹᱞᱤᱧᱟ᱾ ᱥᱟᱰᱮᱱ ᱜᱮ ᱯᱞᱟᱱ ᱮᱱᱟ ᱥᱮ, ᱦᱩᱴ ᱜᱮ? ᱴᱟᱴᱠᱟ ᱜᱮ ᱯᱞᱟᱱ ᱟᱠᱟᱫ ᱞᱤᱧ᱾ ᱴᱮᱥᱴᱤ, ᱴᱮᱥᱴᱤ, ᱞᱚᱞᱚ ᱞᱚᱞᱚ ᱞᱮᱴᱚ᱾ ᱟᱨ ᱱᱚᱜᱼᱚᱭ ᱧᱮᱞ ᱛᱟᱵᱚᱱ ᱯᱮ, ᱵᱤᱴᱤ ᱯᱩᱨᱟᱹ ᱠᱚᱭᱚᱜ ᱠᱟᱫᱮᱭᱟᱭ ᱟᱡ ᱵᱟᱵᱟ᱾ ᱟᱢ ᱡᱚᱢ ᱢᱮ᱾ ᱵᱟᱠᱚ ᱮᱢᱟᱢ ᱠᱟᱱᱟ ᱠᱚ? ᱵᱟᱠᱚ ᱮᱢᱟᱢ ᱠᱟᱱᱟ ᱠᱚ? ᱟᱞᱚᱢ ᱴᱮᱱᱥᱚᱱᱟ, ᱤᱧ ᱮᱢᱟᱢᱟᱹᱧ, ᱴᱷᱤᱠ ᱜᱮᱭᱟ? ᱤᱧ ᱡᱚᱠᱷᱚᱱ ᱡᱚᱢᱟᱹᱧ ᱛᱚᱠᱷᱚᱱ ᱮᱢᱟᱢᱟᱹᱧ, ᱦᱮᱸ? ᱠᱟᱞᱚᱢ ᱛᱮᱢᱟ ᱱᱩᱭ ᱡᱚᱢ ᱪᱮᱫ ᱠᱟᱜᱼᱟ, ᱵᱟᱝ? ᱦᱳᱭ, ᱠᱟᱹᱴᱤᱡ ᱠᱟᱹᱴᱤᱡ᱾ ᱡᱟᱹᱥᱛᱤ ᱵᱟᱝ᱾ ᱢᱟᱱᱮ ᱱᱚᱣᱟ ᱤᱭᱟᱹ ᱫᱚ ᱡᱚᱢ ᱫᱟᱲᱮᱭᱟᱜᱼᱟ? ᱦᱮᱸ, ᱦᱟᱞᱠᱟ ᱯᱷᱩᱞᱠᱟ᱾ ᱟᱪᱪᱷᱟ, ᱟᱪᱪᱷᱟ᱾ ᱢᱤᱫ ᱥᱮᱨᱢᱟ ᱛᱮ ᱡᱤᱞ ᱫᱚ ᱵᱟᱭ ᱡᱚᱢ ᱫᱟᱲᱮᱭᱟᱜᱼᱟ? ᱡᱚᱢ ᱫᱟᱲᱮᱭᱟᱜᱼᱟ ᱠᱟᱹᱴᱤᱡ ᱠᱟᱹᱴᱤᱡ ᱱᱟ᱾ ᱡᱚᱢᱟᱢ ᱛᱚ? ᱠᱟᱞᱚᱢ ᱥᱮᱨᱢᱟ ᱫᱚ ᱡᱚᱢᱟᱢ ᱛᱚ? ᱡᱚᱢᱟᱭ ᱱᱟᱦᱟᱜ᱾ ᱛᱚ ᱱᱚᱜᱼᱚᱭ ᱯᱷᱟᱭᱱᱟᱞᱤ ᱯᱤᱴᱷᱟᱹ ᱤᱥᱤᱱ ᱦᱩᱭ ᱠᱟᱹᱧ᱾ ᱱᱤᱛᱚᱜ ᱯᱤᱴᱷᱟᱹ ᱞᱮᱴᱚ ᱡᱚᱢᱮᱜᱼᱟᱭ᱾ ᱞᱮᱴᱚ ᱢᱟ ᱡᱚᱢᱮᱫ ᱛᱟᱦᱮᱱ ᱜᱮᱭᱟ, ᱱᱤᱛᱚᱜ ᱯᱤᱴᱷᱟᱹ ᱟᱹᱜᱩ ᱠᱤᱫᱤᱧ᱾ ᱵᱮᱥ ᱦᱩᱭ ᱠᱟᱱᱟ? ᱢᱟᱱᱮ ᱢᱤᱫᱴᱤᱡ ᱞᱮᱴᱚ ᱯᱷᱮᱰ ᱪᱟᱵᱟ ᱟᱠᱟᱱᱟ᱾ ᱱᱚᱣᱟ ᱫᱚ ᱥᱮᱠᱮᱱᱰ ᱞᱮᱴᱚ᱾ ᱟᱨ ᱥᱟᱶᱛᱮ ᱯᱤᱴᱷᱟᱹ ᱦᱮᱡ ᱮᱱᱟ᱾ ᱟᱨ ᱠᱤ ᱛᱟᱦᱮᱱᱤᱧ? ᱴᱮᱥᱴᱤ? ᱜᱟᱱ ᱟᱠᱟᱧ ᱥᱮ? ᱛᱚ ᱱᱚᱜᱼᱚᱭ ᱱᱤᱛᱚᱜ ᱯᱤᱴᱷᱟᱹ ᱞᱮᱴᱚ ᱡᱚᱢ ᱪᱟᱹᱞᱩᱜ ᱠᱟᱱᱟ᱾ ᱩᱱᱤ ᱟᱨ ᱨᱚᱲ ᱦᱚᱸ ᱵᱟᱭ ᱫᱟᱲᱮᱭᱟᱜ ᱠᱟᱱᱟ᱾ ᱡᱚᱢ ᱨᱮ ᱯᱩᱨᱟᱹ ᱡᱚᱢ ᱨᱮ ᱵᱮᱥᱛᱚ᱾ ᱮᱠ ᱛᱚ ᱨᱮᱸᱜᱮᱡ ᱟᱠᱟᱫᱤᱧᱟ, ᱥᱟᱶᱛᱮ ᱥᱤᱵᱤᱞ ᱡᱤᱱᱤᱥ᱾ ᱯᱷᱟᱴᱟᱯᱷᱟᱴᱤ᱾ ᱤᱧᱟᱹᱜ ᱡᱚᱢᱟᱜ ᱧᱮᱞᱮᱫᱼᱟ ᱯᱮ, ᱯᱨᱟᱭ ᱪᱟᱵᱟ ᱪᱟᱵᱟ ᱟᱠᱟᱫ ᱤᱧ᱾ ᱟᱨ ᱩᱱᱠᱤᱱᱟᱜ ᱫᱚ ᱵᱮᱪᱟᱨᱟ ᱵᱤᱴᱤ ᱦᱚᱸ ᱡᱚᱢᱟᱜ ᱡᱚᱢ ᱧᱟᱢ ᱠᱟᱛᱮ ᱪᱮᱫ ᱪᱟᱹᱞᱩ ᱟᱠᱟᱱᱟ? ᱵᱟᱨᱯᱤᱝ᱾ ᱰᱮᱠᱟᱨ ᱦᱚᱪᱚᱭ ᱠᱟᱱᱟ᱾ ᱚ ᱦᱚ ᱦᱚ᱾ ᱤᱧ ᱦᱚᱸ ᱰᱮᱠᱟᱨ ᱦᱚᱪᱚᱧ ᱢᱮ᱾ ᱟᱢ ᱫᱚ ᱞᱟᱫᱮ ᱵᱟᱝ ᱫᱟᱲᱮᱭᱟᱜ ᱤᱧᱟᱹᱜ ᱠᱟᱸᱫᱷ ᱨᱮ᱾ ᱤᱧ ᱦᱚᱸ ᱞᱟᱫᱮᱜ ᱠᱟᱹᱱᱟᱹᱧ᱾ ᱟᱹᱰᱤ ᱜᱟᱱ ᱡᱚᱢ ᱦᱩᱭᱮᱱ ᱛᱟᱢᱟ ᱵᱟᱝ? ᱦᱳᱭ᱾ ᱵᱤᱴᱤ ᱛᱟᱹᱞᱤᱧ ᱫᱚ ᱡᱚᱢ ᱪᱟᱵᱟᱭᱮᱱᱟᱞᱤᱧ, ᱟᱡ ᱟᱭᱳ ᱜᱮ᱾ ᱤᱧ ᱫᱚ ᱟᱹᱣᱨᱤ ᱡᱚᱢᱟᱹᱧ, ᱤᱧᱟᱹᱜ ᱫᱚ ᱞᱮᱴ ᱜᱮᱭᱟ᱾ ᱟᱜᱮ ᱱᱩᱠᱤᱱ ᱡᱚᱢ ᱦᱚᱪᱚᱧ, ᱛᱟᱨᱯᱚᱨᱮ ᱛᱚ ᱤᱧ ᱡᱚᱢᱟᱹᱧ᱾ ᱩᱱᱠᱤᱱ ᱡᱚᱢ ᱞᱮᱠᱷᱟᱱ ᱜᱮ ᱤᱧᱟᱹᱜ ᱞᱟᱡ ᱵᱤᱭᱮᱱ ᱛᱤᱧᱟ᱾ ᱳ ᱵᱟᱵᱟ᱾ ᱟᱢ ᱡᱟᱛᱨᱟ ᱯᱟᱴᱤ ᱨᱮ ᱛᱟᱦᱮᱱ ᱠᱟᱛᱷᱟ᱾ ᱡᱟᱛᱨᱟ ᱯᱟᱴᱤ ᱨᱮᱫᱚ ᱵᱟᱝ, ᱥᱟᱹᱨᱤ ᱠᱟᱛᱷᱟ᱾ ᱟᱹᱵᱤᱱ ᱵᱟᱱᱟ ᱦᱚᱲᱟᱜ ᱡᱚᱢ ᱦᱩᱭ ᱞᱮᱠᱷᱟᱱ ᱜᱮ ᱤᱧᱟᱹᱜ ᱞᱟᱡ ᱵᱤᱜ ᱛᱤᱧᱟ᱾ ᱟᱹᱵᱤᱱ ᱨᱮᱸᱜᱮᱡ ᱨᱮ ᱛᱟᱦᱮᱸ ᱞᱮᱠᱷᱟᱱ ᱤᱧᱟᱹᱜ ᱨᱮᱸᱜᱮᱡ ᱵᱩᱡᱷᱟᱹᱜᱼᱟ᱾ ᱚ, ᱢᱟᱲᱟᱝ ᱫᱚ ᱤᱧ ᱮᱠᱞᱟ ᱛᱟᱦᱮᱸ ᱞᱮᱱᱟᱹᱧ, ᱱᱤᱛᱚᱜ ᱫᱚ ᱵᱟᱨ ᱦᱚᱲ᱾ ᱢᱟᱲᱟᱝ ᱥᱳᱱᱟ ᱡᱚᱢ ᱦᱚᱪᱚ ᱠᱤᱫᱤᱧ, ᱛᱟᱨᱯᱚᱨ ᱵᱤᱴᱤ ᱡᱚᱢ ᱦᱚᱪᱚ ᱠᱤᱫᱤᱧ, ᱱᱤᱛᱚᱜ ᱤᱧ ᱡᱚᱢᱟᱹᱧ ᱦᱟᱸᱜ᱾ ᱴᱷᱤᱠ ᱜᱮᱭᱟ, ᱢᱟ ᱞᱚᱜᱚᱱ ᱞᱚᱜᱚᱱ ᱡᱚᱢ ᱢᱮ, ᱰᱮᱨᱤᱭᱮᱱᱟ᱾ ᱦᱳᱭ᱾ ᱟᱥᱟᱭ᱾ ᱛᱚ ᱥᱳᱱᱟ ᱢᱟ ᱡᱚᱢ ᱦᱩᱭ ᱠᱮᱭᱟ, ᱱᱤᱛᱚᱜ ᱤᱧ ᱞᱟᱹᱜᱤᱫ ᱵᱮᱱᱟᱜ ᱤᱧ ᱯᱤᱴᱷᱟᱹ ᱟᱨ ᱢᱤᱫ ᱡᱮᱠᱷᱟ ᱫᱚᱥᱟᱨ ᱛᱮ᱾ ᱮᱭ ᱢᱟᱹᱲᱤ᱾ ᱥᱳᱱᱟ ᱢᱟ ᱡᱚᱢ ᱠᱮᱫ ᱛᱮ ᱞᱟᱹᱭ ᱠᱮᱜᱼᱟᱭ ᱵᱮᱥ ᱜᱮ ᱦᱩᱭ ᱠᱟᱱᱟ᱾ ᱱᱚᱣᱟ ᱦᱚᱸ ᱠᱟᱹᱴᱤᱡ ᱧᱮᱞ ᱞᱮᱜᱤᱧ ᱪᱮᱠᱟ ᱵᱩᱡᱷᱟᱹᱜ ᱠᱟᱱᱟ᱾ ᱤᱧ ᱢᱟ ᱟᱹᱣᱨᱤ ᱡᱚᱢᱟᱹᱧ, ᱠᱟᱹᱴᱤᱡ ᱪᱩᱞᱩᱝ ᱪᱟᱠᱷᱟ ᱞᱮᱜᱤᱧ, ᱵᱮᱥ ᱜᱮ ᱵᱩᱡᱷᱟᱹᱜ ᱠᱟᱱ ᱛᱟᱦᱮᱱᱟ᱾ ᱱᱤᱛᱚᱜ ᱦᱩᱭᱩᱜ ᱠᱟᱱᱟ ᱱᱟ? ᱚ, ᱟᱢᱟᱜ ᱫᱚ ᱵᱮᱥ ᱵᱮᱥᱟᱜ ᱵᱮᱱᱟᱣ ᱡᱚᱝ ᱠᱟᱱᱟ ᱵᱟᱝ? ᱵᱟᱝᱟ, ᱮᱠᱪᱩᱭᱮᱞᱤ ᱯᱨᱚᱛᱷᱚᱢᱟᱜ ᱴᱟ ᱠᱟᱹᱴᱤᱡ ᱨᱟᱹᱯᱩᱫ ᱞᱮᱜ ᱤᱧ᱾ ᱟᱨ ᱱᱤᱭᱟᱹ ᱵᱟᱨ ᱥᱳᱱᱟ ᱜᱮ ᱞᱟᱹᱭ ᱠᱮᱫᱟ ᱡᱮ ᱥᱩᱠᱟᱹᱴ ᱥᱩᱠᱟᱹᱴ ᱠᱟᱹᱴᱤᱡ ᱠᱚᱨᱟᱣ ᱠᱟᱢ ᱛᱚ, ᱠᱟᱹᱴᱤᱡ ᱞᱚᱦᱚᱫ ᱞᱚᱦᱚᱫ ᱠᱚᱨᱟᱣ ᱢᱮ, ᱛᱟᱦᱞᱮ ᱟᱨᱚ ᱵᱮᱥ ᱛᱮ ᱵᱟᱹᱭᱥᱟᱹᱜᱼᱟ᱾ ᱛᱚ ᱱᱚᱜᱼᱚᱭ ᱱᱚᱰᱮ ᱠᱷᱚᱱ ᱮᱢᱟᱢᱟᱹᱧ ᱱᱟᱜ, ᱚᱸᱰᱮ ᱥᱟᱱᱟᱢ ᱥᱮᱢ ᱜᱮ ᱵᱩᱡᱷᱟᱹᱜᱼᱟ ᱵᱮᱱᱟᱣ ᱯᱚᱨᱮ᱾ ᱦᱳᱭ, ᱚᱱᱟ ᱪᱚᱨᱚᱠ ᱧᱮᱞᱚᱜᱼᱟ ᱠᱷᱟᱹᱞᱤ᱾ ᱦᱳᱭ᱾ ᱥᱤᱡᱟᱹ ᱛᱮᱫ ᱥᱤᱡᱟᱹ ᱠᱚᱜ ᱢᱟ ᱵᱟᱥ᱾ ᱦᱳᱭ᱾ ᱛᱚ ᱱᱚᱣᱟ ᱤᱥᱤᱱ ᱞᱮᱜᱮ, ᱛᱟᱨᱯᱚᱨ ᱡᱚᱢᱟᱹᱧ ᱱᱟᱜ᱾ ᱟᱥᱟᱭᱤᱧ ᱱᱚᱣᱟ ᱫᱚ ᱵᱟᱝ ᱨᱟᱹᱯᱩᱫ ᱦᱚᱪᱚᱧ, ᱢᱟᱲᱟᱝ ᱟᱜ ᱫᱚ ᱨᱟᱹᱯᱩᱫ ᱦᱚᱪᱚ ᱞᱤᱧ᱾ ᱤᱥᱤᱱ ᱦᱚᱪᱚ᱾ ᱦᱮᱱᱟᱝᱟ ᱡᱮ ᱯᱩᱭᱞᱩ ᱴᱟ ᱚᱠᱟᱨᱮ ᱵᱮᱱᱟᱣ ᱠᱤᱧ, ᱚᱱᱟ ᱫᱚ ᱠᱟᱹᱴᱤᱡ ᱩᱞᱴᱟᱹ ᱥᱚᱢᱚᱭ ᱨᱟᱹᱯᱩᱫ ᱦᱚᱪᱚ ᱠᱤᱧ᱾ ᱮᱠᱪᱩᱭᱮᱞᱤ ᱤᱧ ᱦᱚᱸ ᱮᱠᱥᱯᱮᱨᱤᱢᱮᱱᱴ, ᱢᱟᱱᱮ ᱮᱠᱥᱯᱤᱨᱤᱭᱮᱱᱥ ᱵᱟᱹᱱᱩᱜ ᱛᱤᱧᱟ ᱥᱮ ᱡᱟᱹᱥᱛᱤ᱾ ᱟᱥᱟᱭᱤᱧ ᱱᱚᱣᱟ ᱫᱚ ᱵᱟᱝ ᱨᱟᱹᱯᱩᱫᱚᱜ ᱛᱤᱧᱟ᱾ ᱪᱮᱥᱴᱟ ᱪᱟᱹᱞᱩ ᱟᱠᱟᱱᱟ᱾ ᱟᱨ ᱱᱚᱣᱟ ᱜᱮ ᱞᱟᱥᱴ᱾ ᱟᱨ ᱵᱟᱹᱪᱩᱜᱼᱟ? ᱵᱟᱝ ᱠᱟᱱᱟ᱾ ᱵᱟᱝ ᱞᱟᱹᱭ ᱞᱮᱠᱷᱟᱱ ᱫᱚ ᱵᱟᱝ ᱦᱩᱭᱩᱜᱼᱟ᱾ ᱦᱚᱨᱚᱜ ᱦᱩᱭᱩᱜᱼᱟ᱾ ᱱᱟᱣᱟ ᱫᱚᱛᱚ ᱦᱚᱨᱚᱜ ᱠᱟᱭ, ᱱᱤᱛᱚᱜ ᱱᱟᱣᱟ ᱴᱩᱯᱤ ᱦᱚᱸ ᱦᱚᱨᱚᱜ ᱦᱚᱪᱚᱭ ᱠᱟᱱᱟᱭ᱾ ᱴᱩᱯᱤ, ᱩᱸ ᱫᱚ ᱵᱟᱝ᱾ ᱫᱚᱢᱮ ᱨᱮᱭᱟᱲ᱾ ᱢᱟᱢᱟ ᱮᱜᱮᱨ ᱞᱟᱝᱟᱭ ᱱᱟᱦᱟᱜ᱾ ᱩᱱᱤ, ᱩᱱᱤ, ᱩᱱᱤ᱾ ᱮᱠᱴᱤᱝ᱾ ᱱᱚᱝᱠᱟ ᱯᱩᱨᱟᱹ ᱦᱚᱨᱚᱜ ᱟᱠᱚ᱾ ᱟᱡ ᱵᱟᱵᱟ ᱞᱮᱠᱟ᱾ ᱮᱭ, ᱛᱤᱱᱟᱹᱜ ᱪᱚᱨᱚᱠ ᱧᱮᱞᱚᱜ ᱠᱟᱱᱟ, ᱠᱤᱭᱩᱴᱤ, ᱠᱤᱭᱩᱴᱤ᱾ ᱠᱤᱭᱩᱴᱤ ᱯᱟᱭ᱾ ᱥᱳᱱᱟ ᱵᱤᱴᱤ, ᱟᱨ ᱛᱤᱱᱟᱹᱜ ᱨᱟᱹᱥᱠᱟᱹᱜ ᱠᱟᱱᱟ, ᱱᱟᱣᱟ ᱱᱟᱣᱟ ᱦᱚᱨᱚᱜᱟᱭ ᱠᱟᱱᱟ ᱠᱚ, ᱱᱟᱣᱟ ᱴᱩᱯᱤ ᱛᱚ᱾ ᱥᱟᱹᱜᱩᱱ ᱥᱟᱠᱨᱟᱛ᱾ ᱪᱮᱫ ᱭᱟ? ᱱᱤᱛᱚᱜ ᱫᱚ ᱟᱡ ᱵᱟᱵᱟ ᱥᱟᱞᱟᱜ ᱱᱚᱝᱠᱟ ᱜᱮ ᱨᱚᱯᱚᱲᱟᱭ᱾ ᱱᱮᱛᱟᱨ ᱫᱤᱱ ᱫᱚ ᱨᱚᱯᱚᱲ ᱪᱮᱫ ᱟᱠᱟᱭ ᱠᱟᱹᱴᱤᱡ ᱠᱟᱹᱴᱤᱡ᱾ ᱟᱹᱰᱤ ᱪᱚᱨᱚᱠ ᱨᱚᱯᱚᱲ ᱠᱟᱱᱟᱭ ᱪᱟᱞᱟᱜ᱾ ᱟᱡ ᱵᱟᱵᱟ ᱥᱟᱞᱟᱜ ᱫᱚᱢᱮ ᱜᱮ ᱨᱚᱲ ᱜᱮᱭᱟ, ᱫᱚᱢᱮ ᱜᱮ᱾ ᱦᱮᱡ ᱠᱟᱛᱮ ᱱᱟᱞᱤᱥᱤᱧ ᱜᱮᱭᱟ, "ᱢᱟᱢᱟ ᱱᱚᱝᱠᱟ ᱠᱤᱫᱤᱧᱟ, ᱫᱟᱞ ᱠᱤᱫᱤᱧᱟ, ᱮᱜᱮᱨ ᱠᱤᱫᱤᱧᱟ, ᱡᱚᱢᱟᱜ ᱵᱟᱭ ᱮᱢ ᱞᱤᱫᱤᱧᱟ, ᱡᱟᱹᱯᱤᱫ ᱦᱚᱸ ᱵᱟᱭ ᱦᱚᱪᱚᱧ ᱠᱟᱱᱟ᱾" ᱯᱩᱨᱟᱹ ᱡᱚᱛᱚ ᱢᱮᱛᱟᱧ ᱜᱮᱭᱟ᱾ ᱢᱟᱢᱟ ᱫᱟᱞ ᱠᱮᱫᱮᱭᱟᱭ? ᱦᱮᱸ ᱵᱤᱴᱤ, ᱮ ᱵᱤᱴᱤ, ᱛᱤᱥ ᱫᱟᱞ ᱠᱟᱜ ᱢᱮᱭᱟ ᱱᱟ? ᱦᱟᱱᱮ ᱪᱮᱠᱟ ᱠᱚᱭᱚᱜ ᱠᱟᱫᱮ ᱟᱡ ᱵᱟᱵᱟ ᱴᱷᱮᱱ, ᱧᱮᱞ ᱠᱟᱢ, ᱟᱞᱚᱢ ᱵᱚᱛᱚᱨᱚᱜᱼᱟ᱾ ᱞᱟᱹᱭ ᱢᱮ, ᱞᱟᱹᱭ ᱢᱮ᱾ ᱟᱡ ᱵᱟᱵᱟ ᱜᱮ ᱠᱚᱭᱚᱜ ᱠᱟᱫᱮ᱾ ᱟᱡ ᱵᱟᱵᱟ, ᱯᱟᱯᱟ ᱠᱤ ᱯᱟᱹᱲᱤ᱾ ᱯᱟᱯᱟ ᱠᱤ ᱯᱟᱹᱲᱤ ᱵᱮᱱᱟᱜ ᱠᱟᱱᱟ ᱱᱮᱛᱟᱨ ᱫᱤᱱ ᱫᱚ᱾ ᱟᱨ ᱱᱮᱛᱟᱨ ᱫᱤᱱ ᱫᱚ ᱥᱳᱱᱟ ᱚᱯᱷᱤᱥ ᱠᱷᱚᱱ ᱦᱮᱡ ᱠᱟᱛᱮ ᱢᱟᱲᱟᱝ ᱫᱚ ᱢᱳᱵᱟᱭᱤᱞ ᱱᱤᱭᱮ ᱥᱚᱵ ᱥᱚᱢᱚᱭ ᱫᱩᱲᱩᱵ ᱛᱟᱦᱮᱸᱫ᱾ ᱟᱨ ᱱᱮᱛᱟᱨ ᱫᱤᱱ ᱫᱚ ᱵᱤᱴᱤ ᱥᱟᱶᱛᱮ ᱫᱩᱲᱩᱵ ᱠᱚᱜᱼᱟᱭ, ᱢᱳᱵᱟᱭᱤᱞ ᱫᱚ ᱡᱟᱹᱥᱛᱤ ᱵᱟᱭ ᱜᱷᱟᱱᱴᱟᱭᱟ᱾ ᱟᱹᱞᱤᱧᱟᱜ ᱚᱱᱠᱟ ᱜᱮ ᱰᱤᱞ ᱦᱩᱭ ᱞᱮᱱᱟ, ᱡᱮᱛᱮ ᱟᱹᱞᱤᱧ ᱵᱟᱨ ᱦᱚᱲ ᱛᱟᱦᱮᱸ ᱞᱮᱱᱟᱞᱤᱧ, ᱨᱚᱯᱚᱲ ᱞᱮᱱᱟᱞᱤᱧ ᱡᱮ ᱡᱮᱛᱮ ᱵᱤᱴᱤ ᱠᱤ ᱵᱮᱴᱟ ᱦᱤᱡᱩᱜᱼᱟᱭ, ᱡᱟᱦᱟᱸᱭ ᱜᱮ ᱦᱤᱡᱩᱜᱼᱟᱭ, ᱩᱱᱤ ᱥᱟᱞᱟᱜ ᱜᱮ ᱴᱟᱭᱤᱢ ᱠᱟᱴᱟ ᱦᱩᱭᱩᱜᱼᱟ᱾ ᱡᱟᱹᱥᱛᱤ ᱦᱟᱸᱰᱮ ᱱᱟᱰᱮ ᱢᱳᱵᱟᱭᱤᱞ ᱯᱷᱳᱵᱟᱭᱤᱞ ᱜᱷᱟᱱᱴᱟ ᱠᱟᱛᱮ ᱪᱮᱫ ᱦᱚᱸ ᱞᱟᱵᱷ ᱵᱟᱹᱱᱩᱜᱼᱟ᱾ ᱟᱣ, ᱟᱣ, ᱟᱢ ᱢᱩᱱᱩᱱᱟ᱾ ᱟᱣ᱾ ᱯᱷᱟᱭᱱᱟᱞᱤ ᱤᱧ ᱞᱟᱹᱜᱤᱫ ᱯᱤᱴᱷᱟᱹ ᱵᱮᱱᱟᱣ ᱠᱟᱛᱮ ᱟᱹᱜᱩ ᱦᱩᱭ ᱠᱟᱜ ᱟᱹᱧ᱾ ᱟᱨ ᱦᱮᱱᱟᱝᱟ ᱯᱤᱴᱷᱟᱹᱴᱟ ᱠᱟᱹᱴᱤᱡ ᱪᱩᱞᱩᱝ ᱨᱟᱹᱯᱩᱫ ᱞᱮᱱᱟ, ᱛᱚ ᱱᱚᱣᱟᱴᱟ ᱟᱹᱰᱤ ᱥᱟᱵᱫᱷᱟᱱ ᱛᱮ ᱵᱮᱱᱟᱣ ᱠᱟᱜ ᱟᱹᱧ᱾ ᱛᱚ ᱱᱚᱜᱼᱚᱭ ᱧᱮᱞ ᱛᱟᱵᱚᱱ ᱯᱮ ᱯᱩᱨᱟᱹ ᱴᱮᱱ ᱴᱮᱱᱟ, ᱴᱮᱱ ᱴᱮᱱᱟ᱾ ᱦᱟᱞᱠᱟ ᱨᱚᱝᱜᱚ ᱠᱟᱱᱟ, ᱢᱮᱱᱠᱷᱟᱱ ᱨᱚᱝᱜᱚ ᱨᱚᱝᱜᱚ ᱴᱟᱭᱤᱯ ᱜᱮ ᱛᱚ ᱵᱮᱥ ᱵᱩᱡᱷᱟᱹᱜᱼᱟ ᱥᱮ, ᱦᱟᱞᱠᱟ ᱦᱟᱞᱠᱟ, ᱡᱟᱹᱥᱛᱤ ᱵᱟᱝᱟ᱾ ᱛᱚ ᱱᱚᱣᱟ ᱫᱚ ᱯᱩᱨᱟᱹ ᱜᱳᱞ ᱨᱟᱣᱩᱱᱰ ᱜᱮ ᱦᱩᱭ ᱠᱟᱱᱟ, ᱱᱚᱣᱟ ᱫᱚ ᱵᱟᱝ ᱨᱟᱹᱯᱩᱫ ᱟᱠᱟᱱᱟ᱾ ᱟᱹᱰᱤ ᱨᱟᱹᱥᱠᱟᱹ ᱨᱮ ᱱᱤᱛᱚᱜ ᱵᱩᱡᱷᱟᱹᱣ ᱠᱮᱫᱟᱢ ᱛᱚ ᱤᱧᱟᱹᱜ ᱟᱭᱰᱤᱭᱟ ᱪᱮᱫ ᱞᱮᱠᱟ ᱠᱟᱹᱢᱤ ᱠᱮᱫᱟ? ᱦᱳᱭ, ᱠᱟᱹᱴᱤᱡ ᱥᱳᱱᱟ ᱴᱷᱤᱠ ᱜᱮ ᱞᱟᱹᱭ ᱜᱮᱭᱟ᱾ ᱦᱮᱸ᱾ ᱡᱮ ᱦᱟᱞᱠᱟ ᱠᱟᱹᱴᱤᱡ ᱫᱟᱜ ᱫᱟᱜ ᱞᱮᱠᱷᱟᱱ ᱚᱱᱟ ᱟᱹᱰᱤ ᱪᱚᱨᱚᱠ ᱵᱟᱹᱭᱥᱟᱹᱭᱮᱱᱟ, ᱵᱟᱝᱠᱷᱟᱱ ᱢᱟᱱᱮ ᱨᱚᱦᱚᱲ ᱨᱚᱦᱚᱲ ᱛᱚ ᱚᱱᱟ ᱢᱟ ᱦᱤᱞᱟᱹᱜ ᱠᱟᱱ ᱯᱚᱥᱲᱟᱭᱮᱱ ᱜᱮᱭᱟ᱾ ᱪᱮᱫ ᱦᱚᱸ ᱵᱟᱭ ᱵᱟᱰᱟᱭᱟ᱾ ᱟᱭᱰᱤᱭᱟ ᱫᱚ ᱢᱮᱱᱟᱜ ᱛᱟᱭᱟ, ᱢᱟᱱᱮ ᱥᱳᱱᱟ ᱟᱭᱰᱤᱭᱟ ᱫᱚ ᱢᱮᱱᱟᱜᱼᱟ᱾ ᱟᱨ ᱡᱚᱢ ᱦᱚᱲ ᱠᱩᱞᱤ ᱠᱚᱢᱮ, ᱟᱭᱰᱤᱭᱟ ᱢᱮᱱᱟᱜᱼᱟ, ᱠᱤᱱᱛᱩ ᱵᱟᱠᱚ ᱵᱮᱱᱟᱣ ᱵᱟᱰᱟᱭᱟ᱾ ᱦᱳᱭ, ᱩᱱᱤ ᱵᱮᱱᱟᱣ ᱵᱟᱭ ᱵᱟᱰᱟᱭᱟ, ᱠᱤᱱᱛᱩ ᱟᱭᱰᱤᱭᱟ ᱫᱚ ᱢᱮᱱᱟᱜᱼᱟ, ᱟᱹᱰᱤ ᱪᱚᱨᱚᱠ ᱵᱩᱡᱷᱟᱹᱜ ᱠᱟᱱᱟ᱾ ᱫᱮᱠᱷᱤ ᱥᱟᱵ ᱫᱟᱲᱮᱭᱟᱜ ᱥᱮ ᱵᱟᱝᱟ, ᱞᱚᱞᱚ ᱜᱮᱭᱟ᱾ ᱣᱟᱣ᱾ ᱠᱟᱹᱴᱤᱡ ᱫᱷᱟᱨᱮ ᱨᱟᱹᱯᱩᱫ ᱢᱮ, ᱚᱱᱟ ᱫᱚ᱾ ᱦᱳᱭ, ᱚᱱᱠᱟ ᱨᱟᱹᱯᱩᱫ ᱜᱮᱭᱟ᱾ ᱩᱰᱩᱠᱚᱜ ᱠᱟᱱᱟ ᱱᱤᱛᱚᱜ᱾ ᱦᱳᱭ, ᱚᱸᱰᱮ ᱠᱷᱚᱱ ᱨᱟᱹᱯᱩᱫ ᱢᱮ᱾ ᱟᱨ ᱯᱩᱨᱟᱹ ᱫᱷᱩᱣᱟᱹ ᱫᱷᱩᱣᱟᱹ ᱨᱟᱠᱟᱵᱚᱜ ᱠᱟᱱᱟ, ᱧᱮᱞᱚᱜ ᱠᱟᱱᱟ ᱥᱮ ᱵᱟᱝᱟ? ᱮᱠᱫᱚᱢ ᱴᱮᱥᱴᱤ, ᱫᱟᱨᱩᱱ, ᱫᱟᱨᱩᱱ᱾ ᱟᱹᱰᱤ ᱢᱚᱡᱽ, ᱟᱹᱰᱤ ᱴᱮᱥᱴᱤ ᱠᱟᱱᱟ᱾ ᱡᱚᱢᱟᱢ? ᱦᱮᱸ, ᱦᱮᱸ, ᱡᱚᱢᱤᱧ ᱱᱟ᱾ ᱟᱢ ᱡᱚᱢ ᱞᱮᱢ᱾ ᱚᱱᱟ ᱦᱟᱹᱴᱤᱧ ᱦᱟᱸᱜ, ᱦᱟᱱᱟᱴᱟᱜ ᱠᱷᱚᱱ ᱱᱚᱣᱟ ᱟᱨᱚ ᱴᱮᱥᱴᱤ ᱦᱩᱭ ᱠᱟᱱᱟ᱾ ᱟᱪᱪᱷᱟ, ᱛᱟᱦᱚᱞᱮ ᱢᱟ ᱪᱟᱠᱷᱟᱧ᱾ ᱛᱚ ᱪᱚᱞᱚ, ᱱᱚᱝᱠᱟ ᱜᱮ ᱛᱟᱦᱮᱸ ᱞᱮᱱᱟ ᱟᱹᱞᱤᱧᱟᱜ ᱥᱟᱠᱨᱟᱛ᱾ ᱦᱩᱰᱤᱧ ᱥᱮ ᱱᱚᱰᱮ ᱜᱮ ᱢᱟᱱᱟ ᱠᱮᱫ ᱞᱤᱧ ᱟᱨ ᱪᱤᱠᱟᱹᱭ ᱞᱤᱧ᱾ ᱟᱹᱛᱩ ᱫᱚ ᱵᱟᱹᱞᱤᱧ ᱥᱮᱱ ᱱᱤᱭᱟᱹ ᱫᱷᱟᱣ ᱵᱟᱝ ᱛᱟᱦᱮᱸ, ᱟᱹᱞᱤᱧ ᱮᱠᱪᱩᱭᱮᱞᱤ ᱟᱹᱛᱩ ᱛᱮ ᱥᱮᱱᱚᱜ ᱦᱚᱲ ᱵᱟᱝ ᱥᱮᱱ ᱟᱠᱟᱱᱟᱞᱤᱧ ᱵᱤᱴᱤ ᱠᱷᱟᱹᱛᱤᱨ ᱛᱮ, ᱵᱟᱠᱷᱟᱱ ᱱᱚᱣᱟ ᱠᱚ ᱚᱠᱚᱭ ᱵᱷᱟᱹᱵᱤ ᱜᱮᱭᱟ ᱡᱮ ᱱᱚᱰᱮ ᱠᱚᱨᱟᱭᱟ, ᱥᱤᱫᱷᱟᱹ ᱢᱟ ᱟᱹᱛᱩ ᱨᱮ᱾ ᱛᱚ ᱯᱷᱟᱭᱱᱟᱞᱤ ᱱᱚᱰᱮ ᱦᱩᱰᱤᱧ ᱥᱟ ᱢᱤᱫᱴᱟᱝ ᱥᱟᱠᱨᱟᱛ ᱠᱟᱴᱟ ᱠᱮᱜᱼᱟ ᱞᱮ ᱱᱟᱦᱟᱜ᱾ ᱛᱚ ᱱᱚᱣᱟ ᱵᱷᱤᱰᱤᱭᱳ ᱴᱟ ᱱᱚᱰᱮ ᱜᱮ ᱢᱩᱪᱟᱹᱫ ᱟᱹᱞᱤᱧ ᱱᱟᱦᱟᱜ᱾ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾